ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱟᱛᱮ ᱟᱯᱮ ᱠᱚ ᱛᱟᱞᱟᱨᱤᱧ ᱥᱮᱴᱮᱨ ᱮᱱᱟ ᱤᱧ ᱥᱤᱛᱟᱹᱨᱟᱱᱤ ᱦᱟᱸᱥᱫᱟ᱾ ᱟᱨ ᱟᱥᱚᱜ ᱟᱹᱧ ᱦᱚᱭᱛᱳ ᱥᱟᱱᱟᱢ ᱠᱚᱜᱮ ᱯᱮ ᱱᱟᱯᱟᱭ ᱜᱮᱭᱟ ᱟᱨ ᱱᱟᱯᱟᱭ ᱜᱮ ᱛᱟᱦᱮᱱ ᱛᱟᱵᱚᱱ ᱯᱮ, ᱟᱨ ᱟᱞᱮ ᱦᱚᱸ ᱱᱟᱯᱟᱭ ᱜᱮᱭᱟᱞᱮ᱾ ᱟᱨ ᱛᱮᱦᱮᱧ ᱡᱟᱦᱟᱱᱟᱜ ᱵᱷᱤᱰᱤᱭᱳᱧ ᱩᱫᱩᱜ ᱟᱯᱮ ᱠᱟᱱ ᱛᱟᱵᱚᱱᱟ, ᱚᱱᱟ ᱫᱚ ᱦᱩᱭᱩᱜ ᱠᱟᱱᱟ ᱡᱟᱦᱟᱸ ᱮᱠᱟᱝᱠᱚ ᱱᱟᱴᱚᱠ ᱦᱩᱭᱱᱟ 10-11 ᱛᱟᱹᱨᱤᱠᱷ, ᱡᱟᱦᱟᱸ ᱵᱟᱸᱠᱩᱲᱟ ᱵᱤᱥᱱᱩᱯᱩᱨ ᱨᱮ ᱦᱩᱭ ᱥᱟᱹᱛ ᱮᱱᱟ᱾ ᱛᱚ ᱚᱸᱰᱮᱱᱟᱜ ᱠᱟᱹᱴᱤᱡ ᱪᱤᱛᱟᱹᱨ ᱠᱚ ᱪᱮᱫ ᱠᱚ ᱨᱟᱠᱟᱵ ᱟᱠᱟᱫᱟ ᱟᱯᱮ ᱠᱚ ᱛᱟᱞᱟᱨᱮ, ᱚᱱᱟ ᱠᱟᱹᱴᱤᱡ ᱤᱧ ᱥᱮᱭᱟᱨ ᱮᱫᱟ᱾ ᱟᱨ ᱥᱟᱱᱟᱢ ᱠᱚᱛᱮ ᱜᱮ ᱧᱮᱞ ᱥᱟᱸᱜᱮ ᱛᱟᱵᱚᱱ ᱯᱮ᱾ ᱪᱚᱞᱚ ᱮᱱᱠᱷᱟᱱ ᱱᱚᱣᱟ ᱵᱷᱤᱰᱤᱭᱳ ᱛᱚᱸᱜᱮ ᱨᱮ ᱛᱟᱦᱮᱱ ᱯᱮ ᱟᱨ ᱞᱟᱭᱤᱠ, ᱠᱚᱢᱮᱱᱴ, ᱥᱮᱭᱟᱨ ᱟᱞᱚ ᱯᱮ ᱦᱤᱲᱤᱧᱟ᱾ ᱚᱱᱟ ᱥᱟᱞᱟᱜ ᱛᱮ ᱥᱟᱵᱥᱠᱨᱟᱭᱤᱵ ᱫᱚ ᱮᱠᱫᱚᱢ ᱟᱞᱚ ᱯᱮ ᱦᱤᱲᱤᱧᱟ ᱟᱨ ᱠᱚᱢᱮᱱᱴ ᱠᱟᱛᱮ ᱵᱟᱲᱟᱭ ᱦᱚᱪᱚᱧ ᱯᱮ ᱪᱮᱫ ᱞᱮᱠᱟ ᱦᱩᱭᱱᱟ ᱵᱟᱝ ᱦᱩᱭᱱᱟ, ᱪᱮᱫ ᱪᱮᱫ᱾ ᱴᱷᱤᱠ ᱜᱮᱭᱟ, ᱛᱟᱦᱚᱞᱮ ᱪᱚᱞᱚ ᱱᱚᱣᱟ ᱵᱷᱤᱰᱤᱭᱳ ᱛᱚᱸᱜᱮ ᱨᱮ ᱛᱟᱦᱮᱱ ᱯᱮ ᱟᱨ ᱢᱩᱪᱟᱹᱫ ᱦᱟᱹᱵᱤᱡ ᱧᱮᱞ ᱯᱩᱨᱟᱹᱣ ᱯᱮ᱾ ᱟᱨ ᱪᱮᱫᱟᱜ ᱥᱮ ᱛᱟᱞᱟ ᱠᱚᱨᱮ ᱯᱟᱨᱚᱢ ᱞᱮᱠᱷᱟᱱ ᱫᱚ ᱪᱮᱫ ᱠᱚ ᱦᱩᱭᱱᱟ ᱵᱟᱝ ᱦᱩᱭ ᱠᱟᱱᱟ ᱵᱟᱯᱮ ᱵᱩᱡᱽ ᱫᱟᱲᱮᱭᱟᱜᱼᱟ᱾ ᱚᱱᱟᱛᱮ ᱢᱩᱪᱟᱹᱫ ᱦᱟᱹᱵᱤᱡ ᱛᱚᱸᱜᱮ ᱨᱮ ᱛᱟᱦᱮᱱ ᱯᱮ᱾ ᱡᱚᱦᱟᱨ ᱜᱮ᱾ ᱦᱮᱸ, ᱡᱚᱦᱟᱨ ᱜᱮ᱾ ᱦᱮᱸ᱾ ᱟᱹᱵᱤᱱᱟᱜ ᱠᱟᱹᱴᱤᱡ ᱩᱯᱨᱩᱢ ᱞᱟᱹᱭ ᱵᱤᱱ᱾ ᱦᱮᱸ, ᱟᱹᱞᱤᱧᱟᱜ ᱩᱯᱨᱩᱢ ᱫᱚ, ᱟᱹᱞᱤᱧ ᱫᱚ ᱥᱮᱢ ᱢᱟᱱᱰᱤ᱾ ᱟᱪᱪᱷᱟ᱾ ᱟᱹᱞᱤᱧ ᱫᱚ ᱵᱟᱸᱠᱩᱲᱟ ᱡᱮᱞᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱢᱚᱦᱚᱞ ᱠᱷᱚᱱ᱾ ᱡᱮᱞᱟ ᱯᱟᱨᱜᱟᱱᱟ ᱵᱟᱵᱟ᱾ ᱡᱮᱞᱟ᱾ ᱡᱚᱦᱟᱨ ᱜᱮ᱾ ᱟᱫᱚ ᱦᱚᱸᱜᱼᱚᱭ ᱱᱚᱰᱮ ᱧᱮᱞ ᱦᱩᱭᱩᱜ ᱠᱟᱱᱟ ᱠᱟᱹᱴᱤᱡ, ᱡᱮᱦᱮᱛᱩ ᱟᱞᱮ ᱫᱚ ᱠᱟᱹᱴᱤᱡ ᱱᱚᱣᱟ ᱥᱳᱥᱟᱞ ᱢᱤᱰᱤᱭᱟ ᱨᱮ ᱮᱢᱱᱤ ᱱᱚᱣᱟ ᱢᱮᱱᱟᱜ ᱛᱮ ᱮᱱᱛᱮ ᱨᱟᱠᱟᱵ, ᱡᱟᱦᱟᱸ ᱨᱮ ᱪᱟᱞᱟᱣ ᱞᱮᱱᱠᱷᱟᱱ ᱱᱚᱣᱟ ᱠᱚ ᱠᱟᱹᱴᱤᱡ ᱥᱟᱵ ᱫᱚᱦᱚ ᱦᱩᱭᱩᱜᱼᱟ ᱟᱨᱠᱤ ᱟᱵᱚᱣᱟᱜ᱾ ᱟᱨ ᱱᱚᱝᱠᱟ ᱮᱱᱛᱮ ᱜᱚᱢᱠᱮ ᱠᱚ ᱥᱟᱞᱟᱜ ᱧᱟᱯᱟᱢ ᱦᱩᱭ ᱞᱮᱱᱠᱷᱟᱱ ᱩᱱᱠᱩ ᱠᱚᱣᱟᱜ ᱦᱚᱸ ᱠᱟᱹᱴᱤᱡ ᱢᱟᱱᱮ ᱢᱤᱫ ᱵᱟᱨ ᱠᱟᱛᱷᱟ ᱠᱚ ᱥᱳᱥᱟᱞ ᱢᱤᱰᱤᱭᱟ ᱨᱮ ᱛᱟᱞᱟᱛᱮ᱾ ᱟᱫᱚ ᱡᱟᱭᱦᱳᱠ, ᱟᱯᱮ ᱥᱟᱞᱟᱜ ᱧᱟᱯᱟᱢ ᱠᱟᱛᱮ ᱟᱹᱰᱤ ᱵᱮᱥ ᱵᱩᱡᱷᱟᱹᱣ ᱮᱱᱟ᱾ ᱟᱨ ᱢᱤᱫ ᱵᱟᱨ ᱠᱟᱛᱷᱟ ᱟᱹᱵᱤᱱᱟᱜ ᱢᱚᱪᱟ ᱠᱷᱚᱱᱟᱜ ᱵᱤᱱ ᱞᱟᱹᱭᱟᱜ ᱠᱷᱟᱱ ᱵᱷᱟᱜᱮ ᱠᱚᱜᱼᱟ᱾ ᱢᱟᱱᱮ ᱚᱠᱟ ᱵᱟᱠᱷᱨᱟ ᱛᱮ ᱱᱚᱣᱟ? ᱦᱳᱭ, ᱱᱚᱣᱟ ᱠᱚ ᱤᱫᱤ ᱠᱟᱛᱮ ᱦᱚᱸ, ᱮᱢᱱᱤ ᱟᱵᱚᱣᱟᱜ ᱥᱟᱶᱛᱟ ᱨᱮᱱᱟᱜ ᱦᱚᱸ ᱠᱟᱹᱴᱤᱡ᱾ ᱟᱫᱚ ᱛᱮᱦᱮᱧ ᱱᱟᱦᱟᱜ ᱱᱚᱰᱮ ᱡᱟᱦᱟᱸ ᱵᱤᱥᱱᱩᱯᱩᱨ ᱡᱚᱫᱩᱦᱚᱴᱚ ᱢᱚᱧᱪᱚ, ᱡᱟᱦᱟᱸ ᱟᱵᱚᱣᱟᱜ ᱡᱟᱦᱟᱸ ᱯᱚᱱᱚᱛ ᱛᱷᱚᱠ ᱨᱮ ᱡᱟᱦᱟᱸ ᱟᱵᱚ ᱢᱤᱫ ᱠᱤᱛᱟᱹ ᱜᱟᱭᱟᱱ ᱡᱟᱦᱟᱸ ᱦᱮᱯᱨᱟᱣ ᱥᱮ ᱢᱟᱱᱮ ᱠᱚᱢᱯᱤᱴᱤᱥᱚᱱ ᱱᱚᱰᱮ ᱦᱩᱭᱩᱜ ᱠᱟᱱ ᱦᱚᱞᱟ ᱠᱷᱚᱱ ᱟᱨ ᱛᱮᱦᱮᱧ ᱵᱟᱨᱥᱤᱧ᱾ ᱦᱳᱭ᱾ ᱟᱫᱚ ᱚᱱᱟᱨᱮ ᱱᱟᱦᱟᱜ ᱱᱚᱣᱟ ᱫᱚ ᱟᱹᱰᱤ ᱱᱟᱯᱟᱭ ᱜᱮ, ᱱᱚᱣᱟ ᱡᱟᱦᱟᱸ ᱡᱮᱞᱟ ᱠᱷᱚᱱ ᱠᱚ ᱦᱮᱡ ᱠᱟᱱ ᱛᱟᱵᱚᱱᱟ, ᱥᱟᱱᱟᱢ ᱠᱚ ᱯᱷᱟᱥᱴ ᱠᱟᱛᱮ ᱱᱚᱰᱮ ᱠᱚ ᱦᱮᱡ ᱠᱟᱱᱟ, ᱱᱚᱰᱮ ᱱᱟᱭᱛᱮ ᱱᱟᱯᱟᱭ ᱛᱮ ᱦᱩᱭᱩᱜ ᱠᱟᱱᱟ᱾ ᱦᱳᱭ᱾ ᱟᱫᱚ ᱟᱹᱰᱤ ᱨᱟᱹᱥᱠᱟᱹ ᱜᱮ, ᱟᱞᱮ ᱦᱚᱸ ᱨᱟᱹᱥᱠᱟᱹ, ᱱᱚᱣᱟ ᱯᱨᱳᱜᱨᱟᱢ ᱠᱚᱫᱚ ᱱᱟᱦᱟᱜ ᱵᱟᱞᱮ ᱧᱟᱢ ᱠᱟᱜᱼᱟ, ᱱᱤᱭᱟᱹ ᱵᱮᱲᱟ ᱞᱮ ᱧᱟᱢ ᱠᱟᱜᱼᱟ᱾ ᱦᱳᱭ, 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 ᱦᱳᱭ᱾ ᱦᱩᱭᱩᱜ ᱠᱟᱱᱟ ᱱᱟᱯᱟᱭ ᱜᱮ᱾ ᱦᱳᱭ, ᱦᱳᱭ᱾ ᱟᱨ ᱱᱚᱜᱼᱚᱭ ᱡᱮ ᱱᱚᱜᱼᱚᱭ ᱱᱚᱣᱟ ᱥᱴᱚᱞ ᱨᱮᱵᱚᱱ ᱛᱤᱸᱜᱩ ᱟᱠᱟᱱ ᱫᱚ, ᱦᱳᱭ, ᱦᱳᱭ᱾ ᱱᱚᱣᱟ ᱫᱚ ᱤᱧᱟᱹᱜ ᱜᱮ, ᱦᱮᱸ᱾ ᱟᱪᱪᱷᱟ, ᱟᱪᱪᱷᱟ᱾ ᱤᱧᱟᱹᱜ ᱜᱮ᱾ ᱟᱨ ᱤᱧ ᱜᱮ ᱱᱚᱣᱟ ᱠᱚᱫᱚ ᱡᱷᱚᱛᱚ ᱱᱟᱦᱟᱜ, ᱡᱷᱚᱛᱚ ᱨᱮᱜᱮ, ᱡᱮᱢᱚᱱ ᱢᱮᱞᱟ ᱵᱟ ᱱᱚᱝᱠᱟᱱᱟᱜ ᱨᱮ ᱯᱨᱚᱥᱟᱨ ᱯᱟᱥᱱᱟᱣ ᱨᱮ, ᱟᱵᱚᱣᱟᱜ ᱪᱟᱨᱪᱟᱣ ᱨᱮ, ᱱᱚᱜᱼᱚᱭ ᱡᱮ ᱟᱵᱚᱣᱟᱜ ᱥᱟᱶᱛᱟ ᱠᱚᱣᱟᱜ ᱡᱟᱦᱟᱸ ᱟᱵᱚᱣᱟᱜ ᱞᱟᱭᱼᱞᱟᱠᱪᱟᱨ, ᱫᱷᱚᱨᱚᱢ ᱠᱚᱨᱚᱢ ᱡᱷᱚᱛᱚ ᱢᱟᱱᱮ ᱟᱥᱛᱮ ᱟᱥᱛᱮ ᱛᱮ ᱪᱟᱵᱟᱜ ᱠᱟᱱᱟ, ᱥᱮ ᱦᱳᱭ, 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 ᱟᱥᱛᱮ ᱟᱥᱛᱮ ᱟᱵᱚ ᱜᱮᱵᱚᱱ ᱞᱮᱵᱫᱟ ᱜᱤᱰᱤ ᱠᱟᱜ ᱠᱟᱱᱟ᱾ ᱦᱳᱭ, ᱦᱮᱸ, ᱦᱳᱭ᱾ ᱱᱤᱝᱠᱟᱹᱱᱟᱜ ᱱᱚᱣᱟ ᱠᱚ ᱵᱟᱠᱷᱨᱟ ᱛᱮ ᱡᱮ ᱥᱟᱸᱫᱮᱥ ᱮᱢ ᱡᱮ ᱥᱟᱱᱟᱢ ᱠᱚ ᱵᱟᱝᱟ ᱟᱵᱚᱣᱟᱜ ᱢᱮᱱᱟᱜᱼᱟ ᱟᱨ ᱱᱚᱣᱟ ᱠᱚ ᱫᱚᱦᱚ ᱞᱟᱹᱠᱛᱤ ᱢᱮᱱᱟᱜᱼᱟ᱾ ᱦᱳᱭ, ᱟᱨ ᱱᱤᱭᱟᱹ ᱠᱚ ᱡᱩᱫᱤ ᱟᱵᱚ ᱵᱟᱵᱚᱱ ᱫᱚᱦᱚᱭᱟ, ᱱᱤᱛᱚᱜ ᱫᱚ ᱧᱮᱞᱚᱜ ᱠᱟᱱᱟ ᱱᱟᱦᱟᱜ ᱠᱚ ᱡᱚᱛᱚ ᱜᱮ ᱴᱟᱢᱟᱠ ᱛᱩᱢᱫᱟᱜ ᱨᱩ ᱜᱚᱜ ᱛᱮ ᱟᱥᱠᱮᱛ ᱠᱚ ᱵᱩᱡᱷᱟᱹᱣ ᱮᱫᱟ᱾ ᱦᱳᱭ᱾ ᱰᱤᱡᱮ ᱠᱚ ᱵᱟᱹᱭᱥᱟᱹᱣ ᱛᱮ ᱫᱚᱢᱮ ᱮᱱᱮᱡ ᱱᱚᱝᱠᱟᱱᱟᱜ ᱫᱚ ᱫᱚᱢᱮ ᱠᱚ ᱪᱟᱹᱞᱩ ᱮᱫᱟ᱾ ᱟᱫᱚ ᱠᱷᱟᱱ ᱦᱟᱸᱜ ᱚᱱᱟ ᱠᱚ ᱧᱮᱞ ᱠᱟᱛᱮ ᱟᱞᱮ ᱢᱟ ᱟᱭᱢᱟ ᱟᱺᱜᱤᱵᱷᱟᱹᱨᱤᱭᱟᱹ ᱨᱮ ᱢᱮᱱᱟᱜ ᱟᱠᱟᱫ ᱞᱮᱭᱟ, ᱥᱟᱶᱛᱟ ᱟᱵᱚ ᱢᱟᱹᱡᱷᱤ ᱟᱹᱨᱤ ᱥᱤᱥᱴᱮᱢ ᱨᱮᱭᱟᱜ ᱡᱟᱦᱟᱸ ᱱᱚᱣᱟ ᱠᱚ ᱠᱟᱛᱷᱟ ᱠᱚ ᱥᱟᱱᱟᱢ ᱛᱷᱚᱠ ᱨᱮᱜᱮ ᱱᱟᱦᱟᱜ ᱞᱮ ᱜᱟᱞᱢᱟᱨᱟᱣ ᱮᱫᱟ, ᱜᱟᱞᱚᱪ ᱮᱫᱟ ᱞᱮ᱾ ᱟᱫᱚ ᱦᱚᱸᱜᱼᱚ ᱱᱚᱝᱠᱟ ᱤᱧ ᱦᱚᱸᱧ ᱠᱟᱹᱴᱤᱡ ᱨᱮᱸᱜᱮᱡ ᱤᱧ ᱵᱩᱡᱷᱟᱹᱣ ᱠᱮᱫᱟ᱾ ᱱᱚᱜᱼᱚᱭ ᱟᱵᱚ, ᱥᱩᱫᱷᱩ ᱟᱵᱚ ᱫᱚ ᱪᱮᱫᱟᱜ, ᱪᱷᱟᱹᱛᱤᱠ ᱡᱟᱹᱛᱤ ᱥᱮ ᱫᱤᱠᱩ ᱠᱚ ᱯᱟᱦᱴᱟ ᱨᱮ ᱡᱟᱦᱟᱸ ᱢᱮᱞᱟ ᱴᱮᱞᱟ ᱱᱟᱱᱟ ᱨᱚᱠᱚᱢ ᱦᱩᱭᱩᱜ ᱠᱟᱱ ᱫᱚ, ᱟᱨ ᱥᱮ ᱤᱱᱠᱟᱹᱱᱟᱜ, ᱦᱮᱸ, ᱥᱟᱹᱛ ᱥᱟᱯᱲᱟᱣ ᱡᱟᱦᱟᱱᱟᱜ ᱨᱮᱜᱮ, ᱤᱧ ᱫᱚ ᱦᱚᱸᱜᱼᱚ ᱱᱚᱣᱟ ᱠᱚᱫᱚ ᱟᱞᱮᱭᱟᱜ, ᱵᱤᱥᱮᱥ ᱠᱚᱨᱮ ᱟᱞᱮᱭᱟᱜ ᱥᱟᱵ ᱰᱤᱵᱷᱤᱥᱚᱱ ᱨᱮᱫᱚ ᱤᱧ ᱫᱚ ᱱᱚᱣᱟ ᱠᱚᱨᱮ ᱫᱚ ᱜᱚᱲᱚ ᱜᱚᱯᱚᱲᱚ ᱨᱮ ᱥᱟᱱᱟᱢᱟᱜ ᱨᱮᱜᱮᱧ ᱛᱟᱦᱮᱱ ᱜᱮᱭᱟ ᱵᱟ ᱱᱚᱣᱟ ᱠᱚᱧ ᱤᱫᱤ ᱜᱮᱭᱟ ᱟᱨ ᱩᱫᱩᱜ ᱥᱟᱯᱲᱟᱣ ᱨᱮᱦᱚᱸᱧ ᱛᱟᱦᱮᱱ ᱜᱮᱭᱟ᱾ ᱟᱹᱰᱤ ᱱᱟᱯᱟᱭ ᱢᱚᱴᱟᱢᱩᱴᱤ᱾ ᱦᱮᱸ, ᱥᱟᱨᱦᱟᱣ ᱜᱮ᱾ ᱟᱹᱵᱤᱱ ᱥᱟᱞᱟᱜ ᱨᱚᱯᱚᱲ ᱠᱟᱛᱮ ᱟᱹᱰᱤ ᱵᱮᱥ ᱵᱩᱡᱷᱟᱹᱜ ᱠᱟᱱᱟ᱾ ᱛᱚ ᱱᱚᱜᱼᱚᱭ ᱟᱹᱵᱤᱱ ᱫᱚ ᱵᱤᱱ ᱞᱟᱹᱭ ᱠᱮᱫᱟ, ᱵᱟᱸᱠᱩᱲᱟ ᱡᱮᱞᱟ ᱯᱟᱨᱜᱟᱱᱟ ᱠᱟᱱᱟᱞᱤᱧ᱾ ᱯᱟᱨᱜᱟᱱᱟ ᱵᱟᱵᱟ ᱠᱟᱱᱟ ᱵᱤᱱ᱾ ᱛᱚ ᱟᱵᱚ ᱦᱚᱸᱜᱼᱚᱭ ᱮᱱᱛᱮᱫ ᱱᱚᱰᱮ ᱵᱤᱥᱱᱩᱯᱩᱨ ᱨᱮ ᱡᱟᱦᱟᱸ ᱮᱱᱛᱮᱫ ᱟᱵᱚ ᱮᱠᱟᱰᱮᱢᱤ ᱮᱠᱟᱝᱠᱚ ᱠᱚ ᱱᱟᱴᱚᱠ ᱡᱟᱦᱟᱸ ᱦᱩᱭᱩᱜ ᱠᱟᱱᱟ ᱟᱵᱚᱣᱟᱜ ᱮᱱᱛᱮᱫ ᱥᱟᱱᱛᱟᱲ ᱠᱚᱣᱟᱜ᱾ ᱦᱳᱭ, ᱦᱳᱭ᱾ ᱟᱫᱚ ᱟᱹᱰᱤ ᱤᱭᱟᱹ ᱨᱮ ᱦᱚᱭᱛᱳ ᱞᱟᱹᱭᱟᱠᱚ ᱡᱮ ᱱᱚᱣᱟ ᱠᱚᱨᱮ ᱦᱚᱭᱛᱳ ᱠᱚ ᱪᱟᱞᱟᱜ ᱠᱟᱱᱟ ᱠᱚ, ᱱᱚᱣᱟ ᱤᱫᱤ ᱠᱟᱛᱮ ᱪᱮᱫ ᱵᱤᱱ ᱞᱟᱹᱭᱟ? ᱟᱵᱚᱣᱟᱜ ᱢᱟᱱᱮ ᱦᱚᱸᱜᱼᱚᱭ ᱮᱱᱛᱮᱫ ᱥᱚᱨᱠᱟᱨᱟᱜ ᱡᱟᱦᱟᱸᱭ ᱚᱱᱩᱥᱴᱷᱟᱱ ᱠᱚ ᱦᱩᱭᱩᱜᱼᱟ, ᱟᱵᱚ ᱠᱚ ᱵᱚᱱ ᱦᱤᱡᱩᱜ ᱠᱟᱱᱟ ᱫᱩ ᱫᱮᱞᱟ ᱠᱚ, ᱱᱚᱣᱟ ᱠᱚᱫᱚ ᱪᱮᱫ ᱞᱮᱠᱟ ᱢᱮᱫ ᱛᱮᱵᱤᱱ ᱧᱮᱞ ᱮᱫᱟ? ᱟᱪᱪᱷᱟ, ᱟᱹᱰᱤ ᱱᱟᱯᱟᱭ ᱠᱩᱠᱞᱤ᱾ ᱤᱧ ᱴᱷᱮᱡ ᱚᱱᱟᱜᱮ ᱮᱯᱷᱮᱠᱴ ᱦᱩᱭ ᱠᱟᱱᱟ᱾ ᱠᱟᱨᱚᱱ ᱦᱩᱭᱩᱜ ᱠᱟᱱᱟ, ᱤᱧ ᱫᱚ ᱱᱚᱰᱮ ᱢᱤᱫᱴᱮᱡ ᱱᱚᱣᱟ ᱡᱮᱞᱟ ᱯᱨᱚᱥᱟᱥᱚᱱᱟᱜ ᱩᱫᱽᱫᱳᱜᱽ ᱛᱮᱜᱮ ᱱᱚᱰᱮ ᱱᱟᱦᱟᱜ ᱯᱚᱲᱟᱢᱟᱴᱤ ᱦᱟᱴ ᱞᱮ ᱵᱮᱱᱟᱣ ᱠᱟᱜᱼᱟ᱾ ᱟᱫᱚ ᱱᱚᱣᱟ ᱨᱮ ᱤᱧ ᱫᱚ ᱮᱥᱰᱤᱳ ᱴᱷᱮᱱ ᱱᱚᱣᱟ ᱤᱭᱟᱹᱧ ᱫᱚᱦᱚ ᱞᱟᱜᱼᱟ ᱡᱮ ᱟᱞᱮᱭᱟᱜ ᱦᱚᱸ ᱢᱤᱫᱴᱮᱡ ᱟᱠᱷᱲᱟ ᱮᱢ ᱢᱮ᱾ ᱟᱪᱪᱷᱟ᱾ ᱱᱚᱣᱟ ᱞᱟᱹᱜᱤᱫ᱾ ᱟᱪᱪᱷᱟ᱾ ᱟᱫᱚ ᱱᱚᱰᱮ ᱡᱚᱠᱷᱚᱱ ᱟᱠᱷᱲᱟ ᱠᱚ ᱮᱢ ᱠᱮᱭᱟ, ᱟᱵᱚᱨᱮᱱ ᱚᱱᱠᱟᱱ ᱠᱚ ᱡᱟᱦᱟᱸ ᱨᱩᱥᱤᱠᱟ ᱨᱩᱥᱤᱠᱤᱭᱟᱹ ᱠᱚ ᱦᱮᱡ ᱠᱚᱜᱼᱟ, ᱮᱱᱮᱡ ᱠᱮᱭᱟ ᱠᱚ, ᱥᱮᱨᱮᱧ ᱠᱮᱭᱟ ᱠᱚ, ᱦᱟᱴ ᱛᱚ ᱱᱚᱣᱟ ᱫᱚ ᱵᱤᱠᱮᱞ ᱵᱮᱞᱟ ᱨᱮ ᱦᱩᱭᱩᱜᱼᱟ᱾ ᱟᱫᱚ ᱱᱚᱰᱮ ᱠᱚ ᱢᱟᱪᱮᱫ ᱠᱚ ᱠᱤᱪᱷᱩ ᱠᱚ ᱞᱟᱹᱭ ᱠᱮᱭᱟ, ᱢᱟᱥᱴᱟᱨᱟᱜ ᱪᱮᱫ ᱦᱩᱭᱩᱜ ᱠᱟᱱᱟ ᱚᱸᱰᱮ, ᱢᱟᱱᱮ ᱫᱤᱠᱩ ᱴᱷᱮᱡ ᱤᱫᱤ ᱠᱟᱛᱮ ᱮᱱᱮᱡ ᱦᱚᱪᱚᱭ ᱠᱚ᱾ ᱟᱫᱚ ᱵᱟᱝᱟ, ᱟᱫᱚ ᱤᱧ ᱫᱚ ᱚᱱᱠᱟᱱᱟᱜ ᱫᱚ ᱦᱚᱲ ᱚᱠᱚᱭ ᱪᱮᱫ ᱞᱟᱹᱭ ᱵᱟᱭ ᱞᱟᱹᱭ, ᱤᱧᱟᱹᱜ ᱫᱚ ᱦᱩᱭᱩᱜ ᱠᱟᱱᱟ ᱟᱵᱚᱣᱟᱜ ᱟᱹᱨᱤᱪᱟᱹᱞᱤ, ᱫᱷᱚᱨᱚᱢ, ᱞᱟᱭᱼᱞᱟᱠᱪᱟᱨ ᱡᱚᱛᱚ ᱥᱟᱵ ᱨᱟᱠᱟᱵ᱾ ᱟᱨ ᱱᱚᱜᱼᱚᱭ ᱡᱮ ᱱᱚᱰᱮ ᱫᱚ ᱯᱚᱨᱡᱚᱴᱚᱱ ᱠᱮᱱᱫᱨᱚ ᱠᱟᱱᱟ, ᱫᱮᱥ ᱫᱤᱥᱚᱢ ᱨᱮᱱ ᱦᱚᱲ ᱠᱚ ᱦᱤᱡᱩᱜᱼᱟ, ᱧᱮᱞ ᱟᱠᱚ, ᱟᱨ ᱢᱤᱫᱴᱮᱡ ᱟᱵᱚᱣᱟᱜ ᱟᱠᱷᱲᱟ ᱵᱚᱱ ᱫᱚᱦᱚᱭᱟ, ᱥᱟᱵ ᱨᱟᱠᱟᱵᱚᱱ, ᱩᱯᱨᱩᱢᱟᱵᱚᱱ, ᱥᱟᱱᱟᱢᱟᱜ ᱯᱟᱥᱱᱟᱣ ᱟᱵᱚᱱ᱾ ᱦᱳᱭ, ᱦᱳᱭ᱾ ᱦᱮᱸ, ᱟᱵᱚ ᱡᱮ ᱱᱚᱜᱼᱚᱭ ᱱᱚᱰᱮ ᱵᱚᱱ ᱦᱮᱡ ᱟᱠᱟᱱᱟ, ᱦᱳᱭ᱾ ᱟᱵᱚ ᱡᱮ ᱱᱟᱴᱚᱠ ᱛᱟᱞᱟ ᱛᱮᱦᱚᱸ ᱟᱵᱚᱣᱟᱜ ᱜᱷᱟᱨᱚᱸᱡᱽ ᱨᱮᱱᱟᱜ ᱥᱮ ᱥᱟᱶᱛᱟ ᱨᱮᱱᱟᱜ ᱟᱵᱚ ᱢᱮᱥᱮᱡᱽ ᱵᱚᱱ ᱮᱢᱟ ᱠᱚ ᱠᱟᱱ ᱫᱚ᱾ ᱵᱤᱨᱟᱴ ᱢᱮᱥᱮᱡᱽ ᱵᱚᱱ ᱮᱢᱟ ᱠᱚ ᱠᱟᱱᱟ᱾ ᱦᱳᱭ᱾ ᱱᱚᱣᱟ ᱢᱤᱫᱴᱮᱡ ᱫᱷᱟᱨᱟ ᱛᱟᱦᱮᱸ ᱞᱮᱱᱟ ᱢᱤᱫ ᱥᱚᱢᱚᱭ, ᱱᱚᱣᱟ ᱤᱧ ᱫᱚ ᱵᱟᱠᱟᱫᱩᱲᱩᱵ ᱛᱤᱧ ᱚᱲᱟᱜ ᱛᱚ, ᱱᱚᱰᱮ ᱟᱞᱮ ᱵᱟᱠᱟᱫᱚ ᱢᱤᱫᱴᱮᱡ ᱢᱚᱞᱞᱚᱵᱷᱩᱢ ᱥᱟᱜᱮᱱ ᱜᱟᱶᱛᱟ ᱢᱮᱱᱟᱜᱼᱟ᱾ ᱟᱪᱪᱷᱟ᱾ ᱱᱚᱣᱟ ᱱᱤᱛ ᱫᱚ ᱵᱟᱝ, ᱟᱞᱮ ᱫᱚ ᱦᱟᱱᱮ ᱨᱟᱹᱥᱠᱟᱹ ᱢᱚᱦᱚᱞ ᱡᱚᱠᱷᱚᱱ ᱯᱳᱭᱞᱳ ᱜᱟᱭᱟᱱ ᱥᱮ ᱱᱚᱣᱟ ᱡᱟᱛᱨᱟ ᱠᱚ ᱦᱩᱭ ᱠᱚᱜᱼᱟ, ᱩᱱ ᱠᱷᱚᱱᱟᱜ ᱟᱞᱮ ᱫᱚ ᱱᱚᱰᱮ ᱞᱮ ᱠᱚᱨᱟᱣ ᱦᱚᱪᱚᱭᱟ᱾ ᱮᱵᱚᱝ ᱩᱱ ᱠᱷᱚᱱᱟᱜ ᱤᱧ ᱫᱚ ᱱᱚᱣᱟ ᱢᱟᱱᱮ ᱫᱟᱨᱩᱱ ᱯᱟᱹᱨᱩᱠᱷᱤᱭᱟᱹ ᱠᱟᱹᱱᱟᱹᱧ ᱚᱱᱟ᱾ ᱟᱪᱪᱷᱟ, ᱟᱪᱪᱷᱟ᱾ ᱟᱫᱚ ᱚᱱᱟ ᱦᱤᱥᱟᱹᱵ ᱛᱮ ᱟᱫᱚ ᱱᱚᱣᱟ ᱠᱚᱫᱚ ᱤᱧ ᱫᱚ ᱫᱚᱢᱮ ᱜᱤᱧ ᱠᱩᱥᱤᱭᱟᱜ ᱜᱮᱭᱟ᱾ ᱟᱨ ᱟᱹᱰᱤ ᱱᱟᱭ ᱱᱟᱯᱟᱭ ᱱᱚᱣᱟ ᱫᱚ ᱫᱮᱞᱟ ᱵᱚᱱ ᱵᱟᱧᱪᱟᱣ ᱫᱚᱦᱚᱭᱟ᱾ ᱱᱤᱛᱚᱜ ᱫᱚ ᱡᱟᱛᱨᱟ ᱠᱚ ᱟᱹᱰᱤ ᱟᱭᱢᱟ ᱡᱟᱭᱜᱟ ᱱᱚᱜᱼᱚᱭ ᱡᱟᱦᱟᱸ ᱫᱚ ᱦᱟᱴᱟᱜ ᱞᱮᱠᱟ ᱯᱷᱳᱱ ᱦᱮᱡ ᱠᱷᱟᱹᱛᱤᱨ ᱜᱮ ᱚᱱᱟ ᱠᱚᱫᱚ ᱪᱟᱵᱟᱜ ᱠᱟᱱ ᱛᱟᱵᱚᱱᱟ᱾ ᱪᱟᱵᱟᱜ ᱠᱟᱱ ᱛᱟᱵᱚᱱᱟ᱾ ᱠᱤᱱᱛᱩ ᱱᱚᱜᱼᱚᱭ ᱱᱚᱣᱟ ᱱᱤᱛᱚᱜ ᱱᱚᱣᱟ ᱱᱟᱴᱚᱠ ᱥᱮ ᱱᱚᱣᱟ ᱠᱟᱹᱴᱤᱡ ᱜᱟᱭᱟᱱ ᱡᱟᱦᱟᱸ ᱫᱚ, ᱱᱚᱣᱟ ᱠᱚ ᱡᱩᱫᱤ ᱟᱵᱚ ᱵᱟᱵᱚᱱ ᱴᱤᱠᱟᱹᱣ ᱫᱟᱨᱟᱢ ᱫᱚᱦᱚᱭᱟ, ᱱᱚᱜᱼᱚᱭ ᱡᱮ ᱛᱮᱦᱮᱧ ᱱᱚᱣᱟ ᱦᱮᱯᱨᱟᱣ ᱫᱚ ᱟᱹᱰᱤ ᱱᱟᱯᱟᱭᱟ, ᱠᱤᱱᱛᱩ ᱱᱚᱣᱟ ᱯᱟᱦᱴᱟ ᱨᱮ ᱠᱟᱹᱴᱤᱡ ᱟᱨᱠᱤ ᱟᱞᱮ ᱠᱚᱣᱟᱜ ᱠᱩᱠᱞᱤ ᱢᱮᱱᱟᱜᱼᱟ, ᱚᱱᱟ ᱫᱚ ᱱᱚᱰᱮᱱ ᱠᱚ ᱯᱨᱚᱥᱟᱥᱚᱱ ᱥᱮ ᱡᱮᱞᱟ ᱟᱵᱚ ᱯᱤ ᱳ ᱥᱟᱦᱮᱵᱽ ᱥᱮ ᱰᱤ ᱮᱢ ᱥᱟᱨ ᱱᱩᱠᱩ ᱥᱚᱸᱜᱮ ᱜᱟᱞᱢᱟᱨᱟᱣ ᱠᱟᱜᱼᱟ ᱞᱮ ᱡᱮ ᱱᱚᱜᱼᱚ ᱱᱚᱝᱠᱟ ᱫᱚ ᱵᱟᱝ, ᱦᱚᱲ ᱞᱟᱹᱜᱤᱫ ᱡᱮᱦᱮᱛᱩ ᱱᱚᱣᱟ ᱫᱚ ᱢᱤᱫᱴᱮᱡ ᱤᱱᱰᱳᱨ ᱨᱮᱭᱟᱜ ᱴᱷᱤᱠ ᱜᱮᱭᱟ, ᱛᱚ ᱤᱱᱰᱳᱨ ᱵᱚᱞᱛᱮ ᱦᱚᱲ ᱱᱚᱜᱼᱚᱭ ᱱᱤᱝᱠᱟᱹ ᱱᱮᱣᱛᱟ ᱠᱟᱛᱮ ᱩᱱᱠᱩ ᱟᱸᱡᱚᱢ ᱢᱟᱠᱚ, ᱱᱟᱭᱛᱮ ᱱᱟᱯᱟᱭ ᱛᱮ ᱴᱷᱤᱠ ᱴᱟᱭᱤᱢ ᱢᱚᱛᱚ ᱠᱚᱨᱟᱣ ᱦᱩᱭᱩᱜ ᱢᱟ, ᱱᱚᱣᱟ ᱫᱚ ᱪᱮᱠᱟ ᱦᱩᱭᱩᱜ ᱠᱟᱱᱟ? ᱚᱱᱟ ᱢᱚᱱᱛᱨᱤ ᱛᱤᱨᱮ ᱦᱤᱡᱩᱜᱼᱟᱭ, ᱛᱟᱨᱯᱚᱨᱮ ᱚᱱᱟ ᱚᱱᱩᱡᱟᱭᱤ ᱩᱱᱤ ᱢᱚᱱᱛᱨᱤ ᱚᱱᱩᱡᱟᱭᱤ ᱦᱩᱭᱩᱜ ᱠᱟᱱᱟ ᱱᱚᱣᱟ ᱫᱚ᱾ ᱮᱸᱰᱮᱠᱷᱟᱱ ᱢᱟᱱᱮ ᱟᱵᱚ ᱫᱚᱠᱚ ᱪᱟᱯᱟ ᱟᱵᱚᱱ ᱠᱟᱱᱟ, ᱱᱚᱣᱟ ᱫᱚ ᱵᱟᱹᱧ ᱢᱟᱱᱟᱣ ᱫᱟᱲᱮᱭᱟᱜ ᱠᱟᱱᱟ᱾ ᱦᱳᱭ᱾ ᱤᱱᱟᱹᱛᱮ ᱱᱩᱠᱩᱧ ᱞᱟᱹᱭᱫᱟ ᱡᱮ ᱟᱞᱮ ᱦᱚᱲ ᱠᱚ ᱦᱮᱡ ᱦᱚᱪᱚᱱᱤᱡ, ᱴᱷᱤᱠ, ᱱᱩᱠᱩ ᱫᱚ 2ᱴᱟ 2:30ᱨᱮ ᱪᱟᱵᱟ ᱠᱟᱛᱮ ᱯᱨᱟᱭ ᱵᱤᱛᱚᱨᱚᱱ ᱠᱟᱛᱮ ᱠᱚ ᱫᱟᱹᱲ ᱞᱟᱹᱜᱤᱫ᱾ ᱟᱪᱪᱷᱟ, ᱟᱵᱚ ᱫᱚ ᱠᱟᱹᱢᱤᱭᱟᱱ ᱡᱚᱢ ᱦᱚᱲ ᱠᱟᱱᱟ ᱵᱚᱱ, ᱟᱵᱚ ᱫᱚ ᱵᱤᱠᱮᱞ ᱴᱟᱭᱤᱢ ᱨᱮ ᱚᱯᱥᱚᱨ ᱵᱚᱱ ᱧᱟᱢᱟ᱾ ᱡᱩᱫᱤ ᱚᱱᱠᱟ ᱵᱤᱠᱮᱞ ᱴᱟᱭᱤᱢ ᱠᱟᱱᱟ, ᱱᱚᱜᱼᱚᱭ ᱛᱮᱦᱮᱧ ᱡᱚᱛᱚ ᱵᱮᱲᱟᱜ ᱠᱟᱱᱟ, ᱦᱚᱲ ᱪᱤᱠᱟ ᱠᱚ ᱦᱤᱡᱩᱜ ᱠᱟᱱᱟ᱾ ᱟᱨ ᱡᱩᱫᱤ ᱱᱚᱝᱠᱟᱱ ᱵᱤᱠᱮᱞ ᱟᱹᱭᱩᱵ ᱯᱚᱨᱡᱚᱱᱛᱚ ᱦᱩᱭ ᱠᱚᱜᱼᱟ, ᱛᱟᱦᱚᱞᱮ ᱛᱚ ᱟᱹᱰᱤ ᱱᱟᱯᱟᱭ ᱦᱩᱭ ᱠᱚᱜᱼᱟ, ᱟᱸᱡᱚᱢ ᱠᱮᱭᱟ ᱠᱚ ᱟᱵᱚᱣᱟᱜ ᱥᱟᱶᱛᱟ ᱨᱮᱭᱟᱜ ᱱᱚᱜᱼᱚᱭ ᱡᱮ ᱢᱟᱱᱮ ᱥᱟᱵ ᱨᱟᱠᱟᱵ᱾ ᱡᱟᱛᱨᱟ ᱢᱟᱱᱮ ᱜᱮ ᱢᱤᱫᱴᱮᱱ ᱵᱟᱥᱛᱚᱵ ᱢᱤᱫᱴᱮᱱ ᱡᱟᱦᱟᱱᱟᱜ ᱜᱮ, ᱥᱤᱱᱮᱢᱟ ᱞᱮᱠᱟ ᱫᱚ ᱵᱟᱝ ᱫᱚ ᱚᱵᱟᱥᱛᱚᱵ ᱢᱤᱫᱴᱮᱱ ᱨᱟᱠᱟᱵ᱾ ᱱᱚᱝᱠᱟ ᱫᱚ ᱵᱟᱝ, ᱱᱚᱣᱟ ᱫᱚ ᱥᱤᱠᱷᱱᱟᱹᱛ ᱨᱮᱭᱟᱜ ᱢᱮᱱᱟᱜᱼᱟ᱾ ᱤᱱᱟᱹᱛᱤᱧ ᱞᱟᱹᱭᱟ ᱡᱮ ᱚᱱᱟ ᱦᱚᱸ ᱤᱧ ᱫᱚ ᱱᱚᱣᱟ ᱠᱚ ᱢᱟᱱᱮ ᱤᱧ ᱫᱚ ᱥᱚᱨᱠᱟᱨ ᱯᱟᱦᱴᱟ ᱨᱮᱦᱚᱸ ᱱᱚᱣᱟ ᱠᱚᱫᱚ ᱯᱨᱚᱛᱤᱵᱟᱫ ᱞᱮᱠᱟᱛᱤᱧ ᱫᱚᱦᱚ ᱟᱠᱟᱫ ᱛᱟᱵᱚᱱᱟ᱾ ᱟᱨ ᱱᱚᱣᱟ ᱟᱹᱰᱤ ᱱᱟᱭ ᱱᱟᱯᱟᱭ ᱦᱩᱭᱩᱜ ᱠᱟᱱᱟ, ᱱᱚᱣᱟ ᱠᱚ ᱵᱟᱧᱪᱟᱣ ᱫᱚᱦᱚᱭ ᱦᱩᱭᱩᱜᱼᱟ, ᱱᱤᱭᱟᱹ ᱜᱮ ᱟᱹᱰᱤ ᱟᱢ ᱴᱷᱮᱱ ᱫᱚ ᱢᱮᱥᱮᱡᱽ ᱤᱧ ᱮᱢᱟ᱾ ᱦᱳᱭ, ᱡᱚᱦᱟᱨ ᱜᱮ᱾ ᱦᱮᱸ, ᱡᱚᱦᱟᱨ ᱜᱮ᱾ ᱟᱭᱢᱟ ᱥᱟᱨᱦᱟᱣ᱾ ᱟᱨ ᱱᱚᱣᱟ ᱱᱚᱜᱼᱚᱭ ᱱᱤᱛᱚᱜ ᱥᱟᱶᱛᱟ ᱨᱮ ᱟᱵᱚ ᱡᱮᱢᱚᱱ ᱱᱚᱜᱼᱚᱭ ᱰᱤᱡᱮ ᱠᱚ ᱪᱟᱞᱟᱣ ᱮᱫᱟ, ᱚᱱᱟ ᱫᱚ ᱪᱮᱫ ᱞᱮᱠᱟ ᱵᱤᱱ ᱧᱮᱞ ᱮᱫᱟ? ᱮᱠᱵᱟᱨᱮ ᱚᱱᱟ ᱠᱚᱫᱚ ᱤᱧᱟᱹᱜ ᱱᱚᱰᱮ ᱱᱟᱦᱟᱜ ᱯᱷᱮᱥᱵᱩᱠ ᱛᱟᱞᱟᱛᱮ ᱡᱟᱹᱱᱤᱡ ᱫᱤᱫᱤ ᱯᱮ ᱧᱟᱢ ᱠᱟᱜ ᱜᱮᱭᱟ᱾ ᱦᱮᱸ᱾ ᱯᱷᱮᱥᱵᱩᱠ ᱛᱟᱞᱟᱨᱮ ᱱᱟᱦᱟᱜ ᱠᱤᱪᱷᱩ ᱠᱤᱪᱷᱩ ᱯᱨᱚᱛᱷᱚᱢ ᱫᱚ ᱤᱧ ᱱᱚᱰᱮ ᱠᱷᱚᱱᱟᱜ ᱟᱞᱮ ᱡᱩᱣᱟᱹᱱ ᱠᱚ ᱟᱛᱮ ᱢᱩᱨᱛᱤ ᱯᱩᱡᱟᱹ ᱡᱟᱦᱟᱸ, ᱟᱪᱪᱷᱟ, ᱱᱚᱣᱟ ᱵᱤᱨᱩᱫᱽ ᱨᱮ ᱟᱞᱮ ᱞᱟᱹᱲᱦᱟᱹᱭ ᱠᱟᱜᱼᱟ ᱞᱮ᱾ ᱟᱪᱪᱷᱟ᱾ ᱮᱠᱵᱟᱨ ᱱᱚᱣᱟ ᱠᱚ ᱮᱞᱟᱠᱟ ᱨᱮ ᱡᱟᱦᱟᱸ ᱫᱚ ᱟᱵᱚᱣᱟᱜ ᱫᱚ ᱢᱩᱨᱛᱤ ᱯᱩᱡᱟᱹ ᱵᱟᱝ ᱵᱟᱹᱱᱩᱜ ᱛᱟᱵᱚᱱᱟ᱾ ᱦᱮᱸ, ᱱᱚᱣᱟ ᱫᱚ ᱡᱟᱦᱟᱸ ᱱᱚᱜᱼᱚᱭ ᱠᱟᱨᱛᱤᱠ ᱯᱩᱡᱟᱹ ᱤᱫᱤ ᱨᱮ ᱟᱞᱮ ᱫᱚᱞᱮ ᱥᱟᱸᱜᱷᱟᱲᱟ, ᱯᱨᱚᱛᱤ ᱥᱮᱨᱢᱟ ᱜᱮ ᱟᱞᱮ ᱱᱚᱣᱟ ᱛᱚᱞᱞᱟᱴ ᱨᱮᱫᱚ ᱞᱮ ᱥᱟᱸᱜᱷᱟᱲᱟ᱾ ᱚᱠᱟ ᱠᱚ ᱡᱟᱭᱜᱟ ᱨᱮ ᱚᱠᱚᱭ ᱢᱟᱹᱡᱷᱤ ᱠᱚ ᱟᱵᱚ ᱟᱛᱳ ᱨᱮ ᱠᱟᱨᱛᱤᱠ ᱯᱩᱡᱟᱹᱭ ᱫᱟᱠᱚ, ᱩᱱᱠᱩ ᱢᱟᱹᱡᱷᱤ ᱠᱚᱴᱷᱮᱱ ᱟᱞᱮ ᱠᱩᱞᱤ ᱠᱩᱯᱞᱤ ᱞᱮ ᱪᱟᱞᱟᱜᱼᱟ, ᱦᱮᱸ, ᱡᱮ ᱟᱯᱮ ᱫᱚ ᱱᱚᱣᱟ ᱫᱚ ᱪᱮᱫ ᱦᱩᱭᱩᱜ ᱠᱟᱱᱟ, ᱵᱟᱝ ᱦᱩᱭᱩᱜ ᱠᱟᱱᱟ, ᱱᱚᱝᱠᱟ ᱠᱷᱚᱱᱟᱜ ᱠᱷᱚᱸᱫᱽᱨᱚᱸᱫᱽ ᱧᱟᱢ ᱫᱟᱭ᱾ ᱤᱱᱠᱟᱹ ᱜᱮ ᱠᱚᱫᱩᱞᱯᱩᱨ ᱢᱩᱞᱩᱠ, ᱡᱟᱦᱟᱸ ᱫᱚ ᱵᱷᱟᱴᱠᱩᱠᱩᱨ ᱨᱮ, ᱚᱸᱰᱮ ᱵᱟᱢᱵᱽᱲᱮ ᱟᱛᱮ ᱯᱩᱡᱟᱹ ᱠᱟᱛᱮ ᱰᱤᱡᱮ ᱛᱮ ᱫᱚᱢᱮ ᱠᱚ ᱮᱱᱮᱡ ᱠᱟᱱᱟ ᱧᱤᱫᱟᱹ᱾ ᱦᱳᱭ᱾ ᱪᱟᱞᱟᱣ ᱠᱟᱛᱮ ᱠᱩᱞᱤ ᱦᱩᱭᱱᱟ ᱚᱸᱰᱮ ᱢᱟᱹᱡᱷᱤ ᱵᱟᱵᱟ, ᱡᱮ, "ᱢᱟᱹᱡᱷᱤ ᱵᱟᱵᱟ, ᱱᱚᱸᱰᱮ ᱫᱚ ᱪᱮᱫ ᱠᱚ ᱦᱩᱭᱩᱜ ᱠᱟᱱᱟ? ᱟᱞᱮ ᱰᱤᱡᱮ ᱞᱮ ᱟᱸᱡᱚᱢ ᱠᱟᱛᱮ ᱞᱮ ᱦᱮᱡ ᱮᱱᱟ᱾" ᱟᱫᱚ ᱩᱱᱤ ᱞᱟᱹᱭᱫᱟ, "ᱦᱮᱸ, ᱱᱤᱝᱠᱟᱹ ᱤᱧᱤᱡ ᱜᱤᱫᱽᱨᱟᱹ ᱱᱤᱝᱠᱟᱹ ᱦᱩᱭᱩᱜ ᱠᱟᱱᱟ ᱱᱚᱣᱟ ᱫᱚ᱾" ᱡᱚᱠᱷᱚᱱ ᱟᱫᱚ ᱟᱨ ᱢᱤᱫ ᱦᱚᱲ ᱩᱯᱨᱩᱢ ᱮ ᱛᱟᱦᱮᱸ ᱠᱟᱱᱟ, ᱵᱟᱰᱟᱭ ᱠᱮᱫᱟ ᱩᱱᱤ ᱫᱚ ᱢᱚᱦᱚᱞ ᱨᱮᱱ ᱠᱟᱱᱟᱭ, ᱩᱱᱤ ᱞᱟᱹᱭ ᱟᱫᱮ, "ᱱᱩᱠᱩ ᱫᱚ ᱢᱚᱦᱚᱞ ᱨᱮᱱ ᱠᱟᱱᱟ ᱠᱚᱭᱟ᱾" ᱦᱮᱸ, ᱟᱫᱚ ᱠᱟᱹᱴᱤᱡ ᱚᱱᱟ ᱫᱚ ᱟᱫᱚ ᱮᱴᱟᱜ ᱟᱹᱪᱩᱨ ᱠᱟᱛᱮ ᱠᱚ ᱮᱴᱟᱜ ᱠᱟᱛᱷᱟ ᱠᱚ ᱞᱟᱹᱭ᱾ ᱦᱳᱭ᱾ ᱟᱫᱚ ᱚᱸᱰᱮ ᱞᱮ ᱥᱟᱵ ᱞᱮᱫ ᱠᱚᱣᱟ, ᱥᱟᱵ ᱠᱟᱛᱮ ᱚᱱᱟ ᱦᱚᱸ ᱤᱧ ᱚᱥᱟᱨ ᱯᱟᱥᱱᱟᱣ ᱞᱟᱜᱼᱟ ᱱᱚᱝᱠᱟ ᱯᱷᱮᱥᱵᱩᱠ ᱛᱟᱞᱟᱛᱮ ᱵᱤᱵᱷᱤᱱᱱᱚ ᱡᱟᱭᱜᱟ ᱨᱮ, ᱡᱮ ᱟᱵᱚ ᱟᱜᱟᱢ ᱫᱤᱱ ᱨᱮ ᱱᱚᱣᱟ ᱪᱮᱫ, ᱚᱠᱟ ᱨᱟᱥᱛᱟ, ᱚᱠᱟ ᱰᱟᱦᱟᱨ ᱛᱮᱵᱚᱱ ᱛᱟᱲᱟᱢᱟ᱾ ᱡᱮ ᱟᱵᱚ ᱱᱤᱛᱚᱜ ᱫᱚ ᱡᱩᱫᱤ ᱢᱩᱨᱛᱤ ᱯᱩᱡᱟᱹ ᱱᱚᱝᱠᱟ ᱵᱟᱢᱵᱽᱲᱮ ᱟᱹᱜᱩ ᱛᱮᱠᱚ ᱠᱚᱨᱟᱣᱟ, ᱩᱱᱤ ᱢᱟᱹᱡᱷᱤ ᱵᱟᱵᱟ ᱴᱷᱮᱱ ᱠᱩᱠᱞᱤ ᱞᱤᱧ ᱫᱚᱦᱚ ᱞᱟᱜᱼᱟ ᱡᱮ, "ᱢᱟᱹᱡᱷᱤ ᱵᱟᱵᱟ, ᱟᱢ ᱫᱚ ᱦᱚᱸᱜᱼᱚᱭ," ᱩᱱᱤ ᱞᱟᱹᱭ ᱫᱟᱭ, "ᱵᱟᱝ, ᱦᱚᱲ ᱵᱟᱹᱧ ᱧᱟᱢ ᱞᱮᱠᱚ ᱪᱤᱠᱟᱹ ᱵᱟᱢᱵᱽᱲᱮ ᱦᱚᱦᱚ ᱛᱤᱧ ᱵᱟᱫᱽᱫᱷᱚᱜᱼᱟ?" ᱟᱫᱚ ᱤᱧ ᱚᱱᱮ ᱠᱩᱠᱞᱤᱧ ᱫᱚᱦᱚ ᱞᱮᱫᱟ, "ᱛᱟᱦᱚᱞᱮ ᱵᱤᱦᱟᱹ ᱵᱟᱯᱞᱟ ᱚᱱᱟ ᱮᱴᱟᱜ ᱜᱚᱡ ᱜᱩᱨ ᱨᱮᱦᱚᱸ ᱡᱷᱚᱛᱚ ᱠᱤ ᱛᱟᱦᱚᱞᱮ ᱩᱱᱠᱩ ᱵᱟᱢᱵᱽᱲᱮ ᱟᱛᱮ ᱜᱮᱢ ᱠᱚᱨᱟᱣᱟ, ᱚᱱᱟ ᱪᱷᱟᱹᱛᱤᱠ ᱡᱟᱹᱛᱤ ᱞᱮᱠᱟ?" ᱟᱫᱚ ᱞᱟᱹᱭ ᱫᱟ, "ᱦᱮᱸ, ᱠᱚᱨᱟᱣ ᱦᱩᱭᱩᱜ ᱛᱤᱧᱟᱹ ᱡᱩᱫᱤ ᱵᱟᱹᱧ ᱧᱟᱢ ᱠᱚᱣᱟ ᱦᱚᱲ᱾" ᱱᱚᱜᱼᱚ ᱱᱚᱝᱠᱟᱱᱟᱜ ᱫᱩᱠ ᱨᱮᱭᱟᱜ ᱠᱟᱛᱷᱟ ᱤᱧ ᱥᱚᱫᱚᱨ ᱠᱟᱜᱼᱟ, ᱧᱟᱢ ᱟᱠᱟᱫᱟᱹᱧ, ᱦᱳᱭ, ᱦᱳᱭ᱾ ᱦᱚᱲ ᱴᱷᱮᱱ ᱤᱧ ᱥᱚᱫᱚᱨ ᱠᱟᱜᱼᱟ᱾ ᱟᱫᱚ ᱦᱚᱸᱜᱼᱚ ᱱᱚᱣᱟ ᱠᱚ ᱢᱮᱥᱮᱡᱽ ᱤᱧ ᱫᱚᱧ ᱮᱢ ᱞᱟᱹᱜᱤᱫᱚᱜ ᱠᱟᱱᱟ᱾ ᱢᱚᱴᱮ ᱜᱮ ᱵᱟᱝ, ᱟᱵᱚ ᱫᱚ ᱢᱩᱨᱛᱤ ᱯᱩᱡᱟᱹ ᱡᱮᱢᱚᱱ ᱟᱵᱚ ᱫᱚ ᱵᱟᱹᱱᱩᱜ ᱛᱟᱵᱚᱱᱟ, ᱟᱵᱚ ᱫᱚ ᱯᱨᱚᱠᱨᱤᱛᱤ ᱯᱩᱡᱟᱹᱨᱤ ᱠᱟᱱᱟ ᱵᱚᱱ᱾ ᱟᱨ ᱤᱱᱟᱹ ᱥᱟᱶ ᱨᱮ ᱦᱚᱸᱜᱼᱚᱭ ᱡᱮ ᱟᱵᱚ ᱡᱟᱦᱟᱸ ᱰᱤᱡᱮ ᱮᱱᱮᱡ ᱠᱚ, ᱦᱳᱭ᱾ ᱱᱚᱣᱟ ᱫᱚ ᱟᱵᱚ ᱚᱨ ᱟᱹᱜᱩ ᱡᱚᱝᱟᱜ ᱠᱟᱱᱟ ᱵᱚᱱ᱾ ᱦᱳᱭ᱾ ᱟᱵᱚ ᱵᱚᱱ ᱚᱨ ᱟᱹᱜᱩᱭᱟ ᱡᱮ ᱮᱠᱵᱟᱨᱮ ᱢᱚᱰᱟᱨᱱ ᱡᱩᱜᱽ ᱨᱮ ᱱᱟᱱᱟ ᱨᱚᱠᱚᱢ ᱠᱨᱤᱭᱟᱠᱚᱞᱟᱯ, ᱟᱵᱚᱣᱟᱜ ᱦᱚᱲᱢᱚ ᱡᱷᱚᱛᱚ ᱴᱷᱤᱠ ᱜᱮᱭᱟ, ᱚᱱᱟ ᱫᱚ, ᱠᱤᱱᱛᱩ ᱟᱵᱚᱣᱟᱜ ᱡᱟᱦᱟᱸ ᱞᱟᱭᱼᱞᱟᱠᱪᱟᱨ, ᱡᱟᱦᱟᱸ ᱡᱟᱭᱜᱟ ᱨᱮ ᱟᱵᱚ ᱫᱚ ᱩᱴᱤ ᱩᱴᱤ ᱞᱟᱹᱭ ᱢᱮᱱᱟᱜᱼᱟ, ᱢᱮᱱᱟᱜᱼᱟ᱾ ᱡᱟᱦᱟᱸ ᱡᱟᱭᱜᱟ ᱨᱮ ᱫᱚᱝ ᱠᱚ ᱮᱱᱮᱡ ᱫᱟ, ᱚᱸᱰᱮ ᱵᱚᱱ ᱞᱟᱹᱭᱟ, ᱨᱩ ᱨᱮᱜᱮ ᱥᱟᱺᱜᱤᱧ ᱠᱷᱚᱱᱟᱜ ᱵᱩᱡᱟ ᱚᱸᱰᱮ ᱫᱚ ᱫᱚᱝ ᱮᱱᱮᱡ ᱦᱩᱭᱩᱜ ᱠᱟᱱᱟ᱾ ᱚᱠᱟᱨᱮ ᱞᱟᱜᱽᱲᱮ ᱮᱱᱮᱡ ᱦᱩᱭᱩᱜ ᱠᱟᱱᱟ, ᱨᱩ ᱨᱮᱜᱮ ᱵᱚᱱ ᱵᱩᱡᱟ ᱚᱸᱰᱮ ᱫᱚ ᱞᱟᱜᱽᱲᱮ ᱮᱱᱮᱡ ᱦᱩᱭᱩᱜ ᱠᱟᱱᱟ᱾ ᱚᱠᱟᱨᱮ ᱥᱚᱨᱦᱟᱭ ᱦᱩᱭᱩᱜ ᱠᱟᱱᱟ, ᱚᱱᱟ ᱫᱚ ᱨᱩ ᱟᱸᱡᱚᱢ ᱠᱟᱛᱮ ᱥᱟᱺᱜᱤᱧ ᱠᱷᱚᱱᱟᱜ ᱜᱮᱵᱚᱱ ᱵᱩᱡᱟ ᱚᱸᱰᱮ ᱫᱚ ᱥᱚᱨᱦᱟᱭ ᱦᱩᱭᱩᱜ ᱠᱟᱱᱟ᱾ ᱟᱵᱚᱣᱟᱜ ᱫᱚ ᱱᱤᱝᱠᱟᱹ ᱩᱴᱤ ᱩᱴᱤ ᱵᱷᱤᱱᱟᱹ ᱵᱷᱤᱱᱟᱹ ᱥᱚᱝᱥᱠᱨᱤᱛᱤ ᱢᱮᱱᱟᱜ ᱛᱟᱵᱚᱱᱟ᱾ ᱯᱟᱹᱦᱤᱞ ᱠᱷᱚᱱᱟᱜ᱾ ᱟᱫᱚ ᱚᱱᱟᱜᱮ ᱵᱟᱧᱪᱟᱣ ᱫᱚᱦᱚ ᱞᱟᱹᱠᱛᱤ ᱟᱵᱚᱱᱟ᱾ ᱦᱳᱭ, ᱦᱳᱭ, ᱮᱠᱟᱞ᱾ ᱦᱳᱭ, ᱦᱳᱭ᱾ ᱱᱚᱣᱟ ᱠᱚ ᱟᱞᱮ ᱛᱚ ᱮᱠᱵᱟᱨᱮ ᱜᱚᱴᱟ ᱜᱮ ᱱᱚᱝᱠᱟᱱᱟᱜ ᱞᱟᱹᱲᱦᱟᱹᱭ ᱪᱮᱫ ᱢᱟᱹᱡᱷᱤ ᱠᱚ, ᱢᱟᱹᱡᱷᱤ ᱟᱹᱨᱤ ᱥᱤᱥᱴᱮᱢ ᱨᱮ ᱯᱚᱧᱪᱚ ᱡᱚᱱᱟᱜ ᱠᱟᱹᱢᱤ ᱦᱚᱨᱟ ᱡᱟᱦᱟᱸ ᱟᱵᱚ ᱫᱚ ᱵᱟᱢᱵᱽᱲᱮ ᱪᱷᱟᱹᱛᱤᱠ ᱡᱟᱹᱛᱤ ᱵᱟᱵᱚᱱ ᱦᱚᱦᱚ ᱟᱹᱜᱩ ᱠᱚᱣᱟ, ᱛᱟᱦᱚᱞᱮ ᱟᱵᱚ ᱜᱮ ᱩᱱᱠᱩ ᱡᱷᱚᱛᱚ ᱠᱟᱹᱢᱤ ᱠᱚ ᱪᱟᱪᱞᱟᱣ ᱛᱟᱵᱚᱱᱟ, ᱡᱟ ᱱᱟᱭᱛᱮ ᱱᱟᱯᱟᱭ ᱛᱮ ᱦᱩᱭᱩᱜ ᱢᱟ, ᱱᱚᱣᱟ ᱦᱚᱸ ᱟᱞᱮᱭᱟᱜ ᱠᱟᱹᱢᱤ ᱫᱚ ᱮᱠᱵᱟᱨᱮ ᱚᱱᱟ ᱤᱧᱟᱹᱜ ᱫᱚ ᱟᱹᱛᱩ ᱟᱹᱛᱩ ᱦᱚᱸ ᱥᱟᱸᱜᱷᱟᱨ ᱠᱟᱛᱮ ᱱᱚᱣᱟ ᱠᱚ ᱠᱚᱨᱟᱣ ᱮᱫᱟ᱾ ᱡᱟᱦᱟᱸ ᱠᱚ ᱡᱟᱭᱜᱟ ᱨᱮ ᱱᱟᱣᱟ ᱱᱟᱝ ᱞᱮ ᱱᱚᱜᱼᱚᱭ ᱢᱟᱜᱽ ᱯᱟᱲᱟᱣ ᱞᱮᱱᱠᱷᱟᱱ, ᱱᱟᱣᱟ ᱱᱟᱝ ᱞᱮ ᱮᱢᱟ ᱨᱮᱱᱟᱜ ᱞᱮ ᱡᱟᱦᱟᱸ ᱠᱟᱛᱷᱟ ᱠᱚ ᱞᱟᱹᱭᱟ ᱠᱚ ᱟᱨᱠᱤ᱾ ᱚᱱᱟ ᱞᱮᱠᱟᱛᱮ ᱢᱟᱹᱡᱷᱤ ᱠᱚ ᱥᱟᱶᱛᱮ ᱨᱚᱲ ᱨᱚᱯᱚᱲ ᱜᱚᱴᱟ ᱦᱩᱭᱩᱜ ᱠᱟᱱᱟ, ᱡᱟᱦᱟᱸ ᱠᱚᱨᱮ ᱵᱟᱹᱱᱩᱜ ᱠᱚᱣᱟ ᱩᱱᱠᱩ ᱠᱚ ᱵᱮᱱᱟᱣ ᱦᱩᱭᱩᱜ ᱠᱟᱱᱟ, ᱡᱚᱛᱚ ᱨᱟᱠᱟᱵ ᱦᱩᱭᱩᱜ ᱠᱟᱱᱟ, ᱱᱚᱣᱟ ᱠᱚ ᱟᱞᱮᱭᱟᱜ ᱱᱚᱣᱟ ᱞᱮ ᱥᱟᱵ ᱠᱟᱜᱼᱟ᱾ ᱱᱚᱣᱟ ᱫᱚ ᱟᱨ ᱴᱮᱠᱟᱣ ᱫᱟᱨᱟᱢ ᱜᱟᱱᱚᱜ ᱠᱷᱟᱱ ᱫᱚ ᱱᱚᱣᱟ ᱫᱚ ᱢᱮᱱᱛᱮ, ᱡᱟᱦᱟᱸ ᱮᱱᱛᱮᱫ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨᱠᱤ, ᱢᱟᱱᱮ ᱯᱨᱚᱛᱤᱴᱤ ᱟᱛᱳ ᱨᱮᱜᱮ ᱢᱟᱱᱮ ᱚᱱᱟ ᱴᱮᱠᱟᱣ ᱫᱟᱨᱟᱢ ᱜᱟᱱᱚᱜᱼᱟ, ᱡᱟᱦᱟᱸ ᱟᱵᱚ ᱱᱚᱜᱼᱚᱭ ᱰᱤᱡᱮ ᱠᱚᱠᱚ ᱟᱹᱜᱩᱭᱮᱫᱟ᱾ ᱦᱮᱸ, ᱥᱮ ᱦᱮᱸ, ᱮᱠᱵᱟᱨᱮ ᱱᱚᱣᱟ ᱟᱨ ᱟᱵᱚ ᱡᱩᱫᱤ ᱡᱷᱚᱛᱚ ᱛᱷᱚᱠ ᱨᱮ ᱡᱩᱣᱟᱹᱱ ᱠᱚ, ᱦᱮᱸ, ᱟᱵᱚ ᱡᱟᱦᱟᱸ ᱫᱚ ᱥᱴᱩᱰᱮᱱᱴ ᱢᱮᱱᱟᱜ ᱟᱠᱟᱫ ᱠᱚᱣᱟ, ᱩᱱᱠᱩᱣᱟᱜ, ᱦᱮᱸ, ᱥᱟᱱᱟᱢᱟᱜ ᱜᱚᱲᱚ ᱜᱚᱯᱚᱲᱚ ᱛᱮ ᱱᱚᱣᱟ ᱫᱚ ᱴᱮᱠᱟᱣ ᱫᱟᱨᱟᱢ ᱥᱚᱢᱵᱷᱚᱵ ᱦᱩᱭᱩᱜᱼᱟ᱾ ᱦᱳᱭ᱾ ᱡᱩᱫᱤ ᱢᱟᱱᱮ ᱟᱹᱰᱤ ᱡᱟᱭᱜᱟ ᱜᱮ ᱥᱚᱢᱵᱷᱚᱵ ᱦᱩᱭᱩᱜ ᱠᱟᱱᱟ, ᱠᱤᱪᱷᱩ ᱠᱤᱪᱷᱩ ᱡᱟᱭᱜᱟ ᱨᱮ ᱜᱷᱟᱹᱴᱛᱤ ᱦᱩᱭᱩᱜ ᱠᱟᱱᱟ᱾ ᱦᱳᱭ, ᱦᱳᱭ, ᱦᱳᱭ᱾ ᱱᱚᱝᱠᱟᱱᱟᱜ ᱱᱚᱣᱟ ᱫᱚ ᱤᱧ ᱟᱨ ᱢᱤᱫᱴᱮᱡ ᱤᱧ ᱢᱟᱱᱮ ᱱᱚᱰᱮ ᱟᱢ ᱴᱷᱮᱱ ᱤᱧ ᱥᱚᱫᱚᱨᱮᱜᱼᱟ ᱡᱮ ᱤᱧᱤᱧ ᱧᱮᱞ ᱠᱟᱜ ᱡᱟᱦᱟᱸ ᱫᱚ ᱱᱚᱜᱼᱚᱭ ᱛᱮᱦᱮᱧᱟᱜ ᱡᱟᱦᱟᱸ ᱱᱚᱰᱮ ᱡᱟᱦᱟᱸ ᱫᱚ ᱟᱵᱚ ᱱᱚᱜᱼᱚᱭ ᱱᱟᱴᱚᱠ ᱠᱚᱢᱯᱤᱴᱤᱥᱚᱱ ᱦᱩᱭᱩᱜ ᱠᱟᱱᱟ, ᱦᱳᱭ, ᱦᱳᱭ᱾ ᱱᱚᱣᱟ ᱫᱚ ᱱᱚᱜᱼᱚᱭ ᱯᱚᱨᱤᱠᱠᱷᱟ ᱛᱟᱞᱟ ᱨᱮᱠᱚ ᱮᱢ ᱠᱟᱜ ᱵᱚᱱᱟ, ᱱᱚᱣᱟ ᱤᱧ ᱯᱨᱚᱛᱤᱵᱟᱫ ᱠᱟᱜ ᱟᱹᱧ᱾ ᱦᱳᱭ, ᱵᱟᱝ, ᱱᱚᱣᱟ ᱫᱚ ᱥᱟᱱᱟᱢ ᱦᱚᱲᱟᱜ ᱜᱮ, ᱟᱞᱮᱭᱟᱜ ᱦᱚᱸ ᱱᱚᱣᱟ ᱫᱚ ᱟᱹᱰᱤ ᱵᱚᱞ ᱮᱱᱮᱡ ᱨᱮ ᱟᱵᱚ ᱵᱟᱹᱲᱤᱡ ᱜᱮ᱾ ᱟᱵᱚ ᱡᱚᱠᱷᱚᱱ ᱧᱮᱞ ᱫᱟᱵᱚᱱ ᱱᱚᱣᱟ ᱱᱤᱛᱚᱜ ᱢᱟᱫᱽᱫᱷᱚᱢᱤᱠ ᱪᱟᱞᱟᱜ ᱠᱟᱱᱟ, ᱚᱱᱟ ᱛᱟᱞᱟᱨᱮ ᱱᱚᱣᱟ ᱮᱱᱛᱮ ᱱᱟᱴᱚᱠ ᱠᱚ ᱫᱚᱦᱚ ᱠᱮᱫᱟ ᱠᱚ᱾ ᱮᱠᱵᱟᱨ ᱤᱧᱤᱧ ᱞᱟᱹᱭ ᱠᱟᱜ ᱫᱮᱭᱟ, ᱱᱚᱣᱟ ᱫᱚ ᱟᱞᱮ ᱫᱚ ᱞᱟᱛᱟᱨ ᱥᱮᱫ ᱯᱮ ᱴᱷᱮᱞᱟᱜ ᱞᱮᱭᱟ ᱪᱮᱫᱟᱜ? ᱦᱳᱭ, ᱟᱯᱮ ᱫᱚ ᱱᱚᱣᱟ ᱡᱟᱛᱮ ᱟᱞᱚ ᱠᱚ ᱦᱮᱡ ᱫᱟᱲᱮᱭᱟᱜ ᱢᱟ, ᱥᱮ ᱪᱮᱫ? ᱢᱤᱫᱴᱟᱝ ᱥᱟᱱᱛᱟᱲ ᱠᱟᱱᱟ ᱵᱚᱱ ᱢᱮᱱᱛᱮ ᱡᱮ ᱱᱚᱝᱠᱟ ᱡᱟᱦᱟᱸ ᱨᱮ ᱡᱟᱦᱟᱸ ᱠᱩᱥᱤ ᱠᱚᱨᱟᱣ ᱯᱮ, ᱱᱤᱭᱟᱹ ᱫᱚ ᱵᱟᱞᱮ ᱢᱟᱱᱟᱣᱟ, ᱱᱚᱝᱠᱟ ᱠᱤᱱᱛᱩ ᱤᱧ ᱫᱚᱧ ᱯᱨᱚᱛᱤᱵᱟᱫ᱾ ᱦᱳᱭ, ᱚᱱᱟ ᱫᱚ ᱟᱵᱚ ᱥᱟᱱᱟᱢ ᱦᱚᱲ ᱠᱟᱛᱮ ᱜᱮ ᱯᱨᱚᱛᱤᱵᱟᱫ ᱦᱩᱭᱩᱜ ᱛᱟᱵᱚᱱᱟ ᱡᱮ ᱱᱚᱝᱠᱟᱱ ᱵᱚᱪᱷᱚᱨ ᱫᱤᱱ ᱨᱮᱱᱟᱜ ᱢᱤᱫᱴᱟᱝ ᱜᱤᱫᱽᱨᱟᱹ ᱠᱚᱣᱟᱜ ᱡᱟᱦᱟᱸ ᱮᱱᱛᱮᱫ ᱯᱟᱲᱦᱟᱜ ᱠᱟᱱᱟ ᱠᱚ, ᱱᱚᱣᱟ ᱛᱟᱞᱟᱨᱮ ᱢᱤᱫᱴᱟᱝ ᱢᱩᱪᱟᱹᱫ ᱨᱮ ᱱᱚᱜᱼᱚᱭ ᱯᱚᱨᱤᱠᱠᱷᱟ ᱛᱟᱠᱚ, ᱱᱚᱣᱟ ᱛᱟᱞᱟᱨᱮ ᱡᱩᱫᱤ ᱱᱚᱝᱠᱟ ᱠᱚ ᱫᱤᱱᱟ, ᱛᱟᱦᱚᱞᱮ ᱫᱚ ᱥᱟᱱᱟᱢ ᱦᱚᱲᱟᱜ ᱜᱮ ᱚᱥᱩᱵᱤᱫᱷᱟ᱾ ᱟᱹᱰᱤ ᱚᱥᱩᱵᱤᱫᱷᱟ᱾ ᱟᱵᱚ ᱚᱥᱩᱵᱤᱫᱷᱟ, ᱥᱴᱩᱰᱮᱱᱴ ᱠᱚᱣᱟᱜ ᱚᱥᱩᱵᱤᱫᱷᱟ, ᱡᱟᱛᱮ ᱱᱚᱝᱠᱟᱱᱟᱜ ᱟᱨᱚ ᱛᱟᱭᱚᱢ ᱫᱟᱨᱟᱢ ᱨᱮ ᱟᱞᱚ ᱦᱤᱡᱩᱜ, ᱟᱵᱚ ᱚᱱᱟ ᱨᱤᱠᱟᱹᱭ ᱦᱩᱭᱩᱜ ᱛᱟᱵᱚᱱᱟ, ᱥᱟᱱᱟᱢ ᱠᱚᱛᱮ ᱞᱟᱹᱭ ᱯᱟᱥᱱᱟᱣ ᱦᱩᱭᱩᱜ ᱛᱟᱵᱚᱱᱟ᱾ ᱯᱳᱭᱞᱳ ᱨᱮᱜᱮ ᱱᱚᱣᱟ ᱩᱫᱽᱵᱳᱫᱚᱱ ᱨᱮᱜᱮ ᱟᱵᱚ ᱵᱤᱫᱷᱟᱭᱚᱠ ᱦᱮᱡ ᱞᱮᱱᱟᱭ ᱢᱨᱤᱛᱩᱧᱡᱚᱭ ᱢᱩᱨᱢᱩ, ᱩᱱᱤ ᱴᱷᱮᱱ ᱮᱠᱵᱟᱨᱮ ᱩᱴᱤ ᱩᱴᱤᱧ ᱜᱟᱞᱢᱟᱨᱟᱣ ᱠᱟᱫᱟ ᱡᱮ ᱟᱯᱮ ᱪᱮᱛᱟᱱ ᱨᱮ ᱨᱚᱲ ᱨᱮᱭᱟᱜ ᱫᱟᱣ ᱢᱮᱱᱟᱜᱼᱟ, ᱱᱚᱣᱟ ᱠᱚ ᱪᱟᱜ ᱵᱟᱯᱮ ᱨᱚᱲᱮᱫ ᱛᱟᱵᱚᱱᱟ, ᱪᱮᱫᱟᱜ ᱱᱚᱣᱟ ᱫᱚ ᱱᱚᱝᱠᱟ ᱠᱟᱛᱮ ᱯᱮ ᱟᱵᱚᱣᱟᱜ ᱜᱮ ᱠᱷᱚᱛᱤᱜ ᱠᱟᱱᱟ? ᱟᱵᱚᱨᱮᱱ ᱡᱚᱠᱷᱚᱱ ᱪᱮᱛᱟᱱ ᱫᱷᱟᱯ ᱨᱮᱱ ᱢᱮᱱᱟᱜ ᱠᱚ ᱛᱟᱵᱚᱱᱟ ᱥᱟᱱᱟᱢ ᱞᱮᱠᱟᱱ ᱠᱚ, ᱠᱤᱱᱛᱩ ᱩᱱᱠᱩ ᱛᱚ ᱚᱱᱟ ᱫᱚ ᱵᱩᱡᱷᱟᱹᱣ ᱞᱟᱹᱠᱛᱤ ᱠᱟᱱ ᱛᱟᱠᱚᱣᱟ᱾ ᱵᱩᱡᱷᱟᱹᱣ ᱮᱠᱵᱟᱨᱮ᱾ ᱱᱚᱣᱟ ᱫᱚ ᱮᱠᱟᱞ, ᱱᱚᱣᱟ ᱫᱚ ᱥᱟᱹᱨᱤ ᱠᱟᱛᱷᱟ, ᱱᱚᱣᱟ ᱡᱚᱱᱱᱚ ᱛᱚ ᱟᱵᱚ ᱡᱩᱢᱤᱫ ᱞᱟᱹᱠᱛᱤᱭᱟᱱ ᱜᱮᱭᱟ, ᱤᱧ ᱢᱚᱱᱮᱭᱟ᱾ ᱦᱳᱭ᱾ ᱴᱷᱤᱠ ᱜᱮᱭᱟ, ᱟᱭᱢᱟ ᱥᱟᱨᱦᱟᱣ᱾ ᱟᱨ ᱡᱚᱦᱟᱨ ᱜᱚᱢᱠᱮ, ᱡᱚᱦᱟᱨ ᱜᱮ᱾ ᱛᱚ ᱟᱯᱮ ᱫᱚ ᱚᱠᱟ ᱠᱷᱚᱱᱟᱜ ᱯᱮ ᱦᱮᱡ ᱠᱟᱱᱟ? ᱟᱞᱮ ᱠᱟᱱᱟ ᱵᱟᱸᱠᱟᱫᱚ᱾ ᱚᱠᱟ ᱠᱷᱚᱱ? ᱵᱟᱸᱠᱟᱫᱚ᱾ ᱚᱱᱟ ᱫᱚ ᱚᱠᱟ ᱥᱮᱫ? ᱥᱩᱨ ᱜᱮᱭᱟ᱾ ᱟᱪᱪᱷᱟ᱾ ᱟᱫᱚ, ᱵᱤᱥᱱᱩᱯᱩᱨ ᱵᱞᱚᱠ᱾ ᱦᱮᱸ? ᱵᱤᱥᱱᱩᱯᱩᱨ᱾ ᱚ, ᱵᱤᱥᱱᱩᱯᱩᱨ ᱜᱮ᱾ ᱚ᱾ ᱢᱟᱱᱮ ᱡᱟᱦᱟᱸ ᱠᱚᱨᱮ ᱟᱯᱮ ᱱᱚᱝᱠᱟ ᱯᱮ ᱪᱟᱞᱟᱣ ᱵᱟᱲᱟᱜ ᱜᱮᱭᱟ, ᱢᱟᱱᱮ ᱥᱮ ᱱᱚᱰᱮ ᱜᱮ ᱛᱮᱦᱮᱧ ᱜᱮᱯᱮ ᱟᱹᱜᱩ? ᱵᱟᱝᱟ, ᱟᱞᱮ ᱫᱚ ᱱᱚᱣᱟ ᱵᱤᱥᱱᱩᱯᱩᱨ ᱢᱮᱞᱟ ᱦᱩᱭᱩᱜᱼᱟ ᱡᱟᱦᱟᱸ᱾ ᱟᱪᱪᱷᱟ᱾ ᱱᱚᱣᱟ ᱢᱮᱞᱟ ᱨᱮᱞᱮ ᱛᱚᱞᱟ ᱱᱚᱣᱟ ᱠᱚ᱾ ᱚ, ᱱᱚᱣᱟ ᱢᱮᱞᱟ᱾ ᱟᱨᱚ ᱮᱢᱟᱱ ᱮᱢᱟᱱ ᱟᱵᱚᱣᱟᱜ ᱠᱚ ᱛᱟᱦᱮᱱᱟ ᱟᱨᱠᱤ᱾ ᱱᱚᱣᱟ ᱫᱚ ᱯᱨᱚᱫᱚᱨᱥᱚᱱᱤ ᱛᱚᱞ᱾ ᱚ, ᱯᱨᱚᱫᱚᱨᱥᱚᱱᱤ ᱠᱚᱨᱮ᱾ ᱚ, ᱢᱟᱱᱮ ᱱᱚᱝᱠᱟ ᱜᱟᱶᱛᱟ ᱢᱮᱱᱟᱜ ᱛᱟᱯᱮᱭᱟ ᱛᱚ? ᱦᱮᱸ, ᱜᱟᱶᱛᱟ ᱦᱮᱱᱟᱜᱼᱟ᱾ ᱟᱨ ᱱᱚᱣᱟ ᱫᱚ ᱱᱚᱰᱮ SDO ᱥᱟᱦᱮᱵᱟᱜ ᱩᱫᱽᱫᱳᱜᱽ ᱛᱮ᱾ ᱟᱪᱪᱷᱟ, ᱚ, ᱩᱱᱤᱭᱟᱜ᱾ ᱩᱱᱤᱭᱟᱜ ᱩᱫᱽᱫᱳᱜᱽ ᱛᱮ ᱱᱚᱣᱟ ᱛᱚᱞ ᱠᱚᱫᱚ ᱵᱟᱹᱭᱥᱟᱹᱣ ᱦᱩᱭᱩᱜᱼᱟ᱾ ᱟᱪᱪᱷᱟ, ᱟᱪᱪᱷᱟ᱾ ᱥᱟᱨᱦᱟᱣ᱾ ᱧᱩᱛᱩᱢ ᱠᱟᱹᱴᱤᱡ ᱞᱟᱹᱭ ᱵᱤᱱ ᱥᱮ᱾ ᱟᱹᱞᱤᱧᱟᱜ ᱧᱩᱛᱩᱢ ᱫᱚ ᱢᱟᱫᱷᱚᱵ ᱥᱚᱨᱮᱱ, ᱟᱹᱞᱤᱧ ᱫᱚ ᱵᱤᱥᱱᱩᱯᱩᱨ ᱢᱩᱞᱩᱠ ᱯᱟᱨᱜᱟᱱᱟ᱾ ᱟᱪᱪᱷᱟ, ᱟᱪᱪᱷᱟ᱾ ᱦᱮᱸ, ᱡᱚᱦᱟᱨ ᱜᱮ᱾ ᱟᱨ ᱟᱹᱵᱤᱱᱟᱜ ᱠᱟᱹᱴᱤᱡ ᱧᱩᱛᱩᱢ ᱞᱟᱹᱭ ᱵᱤᱱ᱾ ᱤᱧ ᱵᱳᱭᱫᱚᱱᱟᱛᱷ ᱢᱩᱨᱢᱩ᱾ ᱟᱪᱪᱷᱟ᱾ ᱫᱤᱱᱮᱥ ᱢᱟᱱᱰᱤ᱾ ᱱᱚᱣᱟ ᱦᱚᱸᱜᱼᱚᱭ ᱧᱮᱞ ᱫᱟᱯᱮ, ᱱᱚᱰᱮ ᱜᱷᱩᱲᱤ ᱦᱚᱸᱠᱚ ᱟᱹᱜᱩ ᱠᱟᱫᱟ ᱠᱚ᱾ ᱟᱨ ᱱᱚᱰᱮ ᱧᱮᱞᱚᱜ ᱠᱟᱱᱟ ᱠᱚᱨᱛᱟᱞ, ᱟᱨ ᱱᱚᱰᱮ ᱵᱚᱞᱜᱟ ᱢᱮᱱᱟᱜᱼᱟ, ᱠᱟᱹᱯᱤ ᱦᱚᱸ ᱢᱮᱱᱟᱜᱼᱟ, ᱟᱨ ᱡᱷᱟᱹᱭ ᱜᱷᱚᱱᱴᱟ᱾ ᱱᱚᱣᱟ ᱫᱚ ᱨᱟᱣᱟᱞ ᱜᱮᱭᱟ᱾ ᱱᱚᱜᱼᱚᱭ ᱛᱚᱨᱟ᱾ ᱟᱨ ᱱᱚᱰᱮ ᱦᱚᱸᱜᱼᱚᱭ ᱥᱮᱠᱮᱡ ᱢᱮᱱᱟᱜᱼᱟ, ᱥᱮᱠᱮᱡ᱾ ᱟᱨ ᱱᱚᱰᱮ ᱛᱤᱨᱭᱳ ᱢᱮᱱᱟᱜᱼᱟ᱾ ᱟᱨ ᱱᱚᱰᱮ ᱟᱜᱼᱥᱟᱨ ᱦᱚᱸ ᱢᱮᱱᱟᱜᱼᱟ ᱱᱚᱰᱮ᱾ ᱟᱨ ᱱᱚᱣᱟ ᱦᱚᱸᱜᱼᱚᱭ ᱛᱚ ᱜᱩᱨᱩ ᱵᱟᱵᱟ ᱜᱩᱨᱩ ᱟᱭᱳᱣᱟᱜ ᱪᱤᱛᱟᱹᱨ᱾ ᱟᱵᱚᱨᱮᱱ ᱥᱤᱫᱩ ᱠᱟᱹᱱᱦᱩ᱾ ᱟᱨ ᱱᱚᱜᱼᱚᱭ ᱥᱟᱹᱫᱷᱩ ᱨᱟᱢᱪᱟᱸᱫᱽ ᱢᱩᱨᱢᱩ ᱜᱚᱢᱠᱮ᱾ ᱟᱨ ᱱᱚᱰᱮ ᱟᱵᱚᱨᱮᱱ ᱜᱩᱨᱩ ᱵᱟᱵᱟ ᱯᱚᱱᱰᱤᱛ ᱨᱚᱜᱷᱩᱱᱟᱛᱷ ᱢᱩᱨᱢᱩ᱾ ᱛᱚ ᱪᱤᱛᱟᱹᱨ ᱵᱚᱱ ᱧᱮᱞ ᱠᱮᱫᱟ᱾ ᱟᱵᱚ ᱟᱹᱫᱤᱢ ᱢᱮᱱᱟᱜ ᱵᱚᱱᱟ ᱨᱤᱞᱟᱹᱢᱟᱞᱟ ᱨᱮ᱾ ᱞᱟᱦᱟ ᱟᱵᱚᱱ ᱢᱟᱲᱟᱝ ᱥᱮᱫ, ᱵᱟᱵᱚᱱ ᱯᱟᱹᱪᱷᱩᱜ ᱛᱟᱭᱚᱢ ᱥᱮᱫ, ᱨᱟᱹᱥᱠᱟᱹ ᱨᱟᱥᱟ ᱢᱮᱥᱟ ᱢᱮᱱᱟᱜ ᱟᱵᱚ ᱢᱟᱭᱟᱢ ᱨᱮ᱾ ᱨᱟᱹᱥᱠᱟᱹ ᱨᱟᱥᱟ ᱢᱮᱥᱟ ᱢᱮᱱᱟᱜ ᱟᱵᱚ ᱢᱟᱭᱟᱢ ᱨᱮ᱾ ᱡᱷᱚᱛᱚ ᱠᱷᱚᱱᱟᱜ ᱢᱟᱲᱟᱝ ᱨᱮ ᱵᱷᱟᱨᱚᱛ ᱫᱤᱥᱚᱢ ᱛᱟᱞᱟ ᱨᱮ ᱟᱵᱚ ᱟᱹᱫᱤᱢ ᱢᱮᱱᱟᱜ ᱵᱚᱱᱟ ᱨᱤᱞᱟᱹᱢᱟᱞᱟ ᱨᱮ᱾ ᱟᱵᱚ ᱟᱹᱫᱤᱢ ᱢᱮᱱᱟᱜ ᱵᱚᱱᱟ ᱨᱤᱞᱟᱹᱢᱟᱞᱟ ᱨᱮ᱾ ᱞᱟᱦᱟ ᱟᱵᱚᱱ ᱢᱟᱲᱟᱝ ᱥᱮᱫ, ᱵᱟᱵᱚᱱ ᱯᱟᱹᱪᱷᱩᱜ ᱛᱟᱭᱚᱢ ᱥᱮᱫ, ᱨᱟᱹᱥᱠᱟᱹ ᱨᱟᱥᱟ ᱢᱮᱥᱟ ᱢᱮᱱᱟᱜ ᱟᱵᱚ ᱢᱟᱭᱟᱢ ᱨᱮ᱾ ᱨᱟᱹᱥᱠᱟᱹ ᱨᱟᱥᱟ ᱢᱮᱥᱟ ᱢᱮᱱᱟᱜ ᱟᱵᱚ ᱢᱟᱭᱟᱢ ᱨᱮ᱾ ᱟᱞᱮ ᱫᱚ ᱱᱚᱰᱮ ᱜᱮ᱾ ᱱᱚᱰᱮ ᱵᱤᱥᱱᱩᱯᱩᱨ᱾ ᱱᱚᱰᱮ ᱵᱤᱥᱱᱩᱯᱩᱨ ᱨᱮᱱ᱾ ᱮᱱᱟᱝ ᱫᱚᱯᱮ ᱮᱱᱮᱡᱮᱫ ᱛᱟᱦᱮᱸ ᱵᱟᱝ? ᱮᱱᱟᱝ ᱫᱚ ᱵᱟᱝ, ᱵᱟᱝ, ᱛᱮᱦᱮᱧ ᱫᱚ ᱛᱟᱦᱮᱸ ᱵᱟᱝ ᱦᱩᱭ ᱞᱮᱱᱟ᱾ ᱛᱤᱞᱠᱟᱹ ᱢᱟᱹᱡᱷᱤᱭᱟᱜ ᱡᱟᱱᱟᱢ ᱫᱤᱱ ᱛᱟᱦᱮᱸ ᱠᱟᱱᱟ ᱛᱚ, ᱛᱟᱦᱚᱞᱮ ᱦᱟᱱᱮ ᱵᱟᱸᱠᱩᱲᱟ ᱨᱮ ᱯᱨᱳᱜᱨᱟᱢ ᱛᱟᱦᱮᱸ ᱠᱟᱱᱟ, ᱚᱸᱰᱮ ᱪᱟᱞᱟᱣ ᱦᱩᱭ ᱞᱮᱱᱟ᱾ ᱦᱮᱸ, ᱠᱚᱛᱚᱞᱯᱩᱨ᱾ ᱟᱞᱮ ᱫᱚ ᱥᱟᱛᱨᱟᱜᱟᱪᱷᱤ ᱨᱮᱞᱮ ᱛᱟᱦᱮᱱᱟ, ᱚᱸᱰᱮ ᱟᱯᱮ ᱠᱚᱛᱚᱞᱯᱩᱨ ᱨᱮᱱ ᱢᱮᱱᱟᱜ ᱠᱚᱣᱟ᱾ ᱦᱮᱸ᱾ ᱥᱟᱛᱨᱟᱜᱟᱪᱷᱤ, ᱥᱟᱛᱨᱟᱜᱟᱪᱷᱤ ᱨᱮ᱾ ᱢᱟᱱᱮ ᱚᱸᱰᱮ ᱠᱚ ᱚᱲᱟᱜ ᱠᱟᱫᱟ ᱟᱨᱠᱤ᱾ ᱟᱨ ᱛᱤᱨᱮᱯᱮ ᱦᱮᱡ ᱠᱟᱱᱟ? ᱟᱞᱮ ᱦᱮᱡ ᱟᱠᱟᱱᱟᱞᱮ ᱳᱭ 10ᱴᱟ ᱱᱟᱜᱟᱫ᱾ ᱟᱨ ᱛᱤᱱᱟᱹᱜ ᱜᱟᱱ ᱯᱮ ᱦᱮᱡ ᱠᱟᱱᱟ? ᱟᱞᱮ ᱦᱮᱡ ᱟᱠᱟᱱᱟᱞᱮ 22 ᱡᱚᱱ᱾ 22 ᱡᱚᱱ᱾ ᱪᱮᱫ ᱜᱟᱹᱰᱤ ᱯᱮ ᱟᱹᱜᱩ ᱠᱮᱫᱟ? ᱦᱮᱸ, ᱜᱟᱹᱰᱤ᱾ ᱟᱫᱚ ᱱᱚᱜᱼᱚᱭ ᱡᱚᱛᱚ ᱦᱚᱲᱟᱜ ᱜᱮ ᱧᱮᱞᱚᱜ ᱠᱟᱱᱟ ᱠᱟᱨᱰ ᱟᱨᱠᱤ ᱢᱮᱱᱟᱜ ᱛᱟᱯᱮᱭᱟ᱾ ᱟᱨ ᱱᱚᱣᱟ ᱥᱚᱨᱠᱟᱨ ᱯᱟᱦᱴᱟ ᱠᱷᱚᱱ ᱪᱮᱫ ᱞᱮᱠᱟ ᱯᱨᱳᱜᱨᱟᱢ ᱠᱚᱠᱚ ᱮᱢᱟ ᱯᱮ ᱠᱟᱱᱟ? ᱯᱨᱳᱜᱨᱟᱢ ᱫᱚᱠᱚ ᱮᱢᱟᱞᱮ ᱠᱟᱱ ᱜᱮᱭᱟ ᱠᱚ, ᱡᱚᱠᱷᱚᱱ ᱥᱚᱨᱠᱟᱨᱟᱜ ᱯᱨᱳᱜᱨᱟᱢ ᱦᱩᱭᱩᱜᱼᱟ, ᱧᱩᱨᱩᱜᱼᱟ᱾ ᱟᱪᱪᱷᱟ᱾ ᱟᱨ ᱛᱚᱠᱷᱚᱱ ᱠᱚ ᱮᱢᱟᱞᱮ ᱠᱟᱱᱟ᱾ ᱟᱨ ᱤᱱᱠᱟᱹ ᱜᱮ ᱢᱟᱥ ᱨᱮ ᱢᱤᱫᱴᱟᱝ ᱵᱟᱨᱭᱟ ᱡᱚᱠᱷᱚᱱ ᱧᱩᱨᱩᱜᱼᱟ᱾ ᱟᱪᱪᱷᱟ᱾ ᱟᱨ ᱪᱮᱫ ᱠᱚᱯᱮ ᱧᱟᱢ ᱮᱫᱟ ᱱᱚᱣᱟ ᱪᱷᱟᱲᱟ ᱟᱨ ᱪᱮᱫ ᱠᱚᱯᱮ? ᱱᱚᱣᱟ ᱠᱚ ᱵᱚᱞᱛᱮ ᱱᱤᱭᱟᱹ ᱮᱱᱮᱡ ᱥᱮᱨᱮᱧ ᱯᱨᱳᱜᱨᱟᱢ ᱨᱮᱫᱚ ᱱᱤᱭᱟᱹ ᱜᱮᱞᱮ ᱧᱟᱢ ᱜᱮᱭᱟᱞᱮ᱾ ᱱᱤᱭᱟᱹ ᱱᱚᱜᱼᱚᱭ ᱯᱨᱳᱜᱨᱟᱢ ᱦᱮᱡ ᱟᱠᱟᱱᱟ, ᱱᱤᱛᱚᱝ ᱥᱚᱨᱠᱟᱨᱮ ᱮᱢᱟ ᱞᱮᱭᱟ ᱛᱮᱦᱮᱧᱟᱜ ᱯᱨᱳᱜᱨᱟᱢ ᱨᱮ 1000 ᱴᱟᱠᱟ ᱟᱨ ᱢᱟᱥ ᱨᱮ 1000 ᱴᱟᱠᱟ᱾ ᱚᱠᱚᱭ? ᱤᱧ ᱜᱤᱛᱟ ᱠᱤᱥᱠᱩ᱾ ᱟᱨ ᱱᱩᱠᱩ ᱡᱚᱛᱚ ᱟᱯᱮ ᱯᱚᱨᱤᱪᱚᱭ ᱞᱮᱯᱮ᱾ ᱵᱟᱥᱚᱱᱛᱤ ᱢᱩᱨᱢᱩ᱾ ᱵᱟᱥᱚᱱᱛᱤ ᱢᱩᱨᱢᱩ᱾ ᱟᱨᱚᱛᱤ ᱦᱟᱸᱥᱫᱟ᱾ ᱠᱟᱡᱚᱞ ᱦᱟᱸᱥᱫᱟ᱾ ᱚᱡᱚᱱᱛᱟ ᱴᱩᱰᱩ ᱵᱮᱥᱨᱟ᱾ ᱚᱡᱚᱱᱛᱟ ᱴᱩᱰᱩ ᱵᱮᱥᱨᱟ᱾ ᱥᱩᱢᱤᱛᱟ ᱥᱚᱨᱮᱱ᱾ ᱱᱚᱜᱼᱚᱭ ᱧᱮᱞ ᱠᱮᱫ ᱠᱚᱣᱟ ᱯᱮ, ᱟᱨ ᱱᱚᱣᱟ ᱫᱷᱟᱨᱮ ᱨᱮ ᱟᱨ ᱢᱮᱱᱟᱜ ᱠᱚᱣᱟ, ᱩᱱᱠᱩ ᱠᱟᱹᱴᱤᱡ ᱵᱚᱱ ᱠᱩᱞᱤ ᱠᱚᱣᱟ᱾ ᱦᱟᱯᱮ, ᱱᱚᱣᱟ ᱫᱷᱟᱨᱮ ᱠᱷᱚᱱ ᱠᱟᱹᱴᱤᱡ ᱧᱩᱛᱩᱢ ᱵᱚᱱ ᱠᱩᱞᱤ ᱠᱚᱣᱟ᱾